ᱥᱚᱝᱜᱚᱴᱷᱚᱱ ᱢᱟᱨᱟᱝ ᱛᱮ ᱥᱮ ᱧᱩᱛᱩᱢ ᱢᱟᱨᱟᱝ ᱛᱮ ᱫᱚ ᱢᱟᱨᱟᱝ ᱠᱟᱛᱷᱟ ᱵᱟᱝ ᱠᱟᱱᱟ, ᱟᱢᱟᱜ ᱠᱟᱹᱢᱤ ᱢᱟᱨᱟᱝ᱾ ᱟᱢ ᱛᱮᱦᱮᱧ ᱜᱨᱟᱣᱩᱱᱰ ᱨᱮ ᱢᱮᱱᱟᱢᱟ ᱥᱮ ᱵᱟᱹᱱᱩᱜ ᱫᱚ ᱵᱟᱝ᱾ ᱵᱟᱝ, ᱱᱚᱣᱟ ᱞᱤᱰᱟᱨᱥᱤᱯ ᱰᱮᱵᱷᱞᱚᱯ ᱠᱚ ᱵᱷᱤᱛᱤᱨ ᱨᱮ, ᱢᱟᱱᱮ, ᱚᱱᱟ ᱠᱟᱹᱢᱤ ᱠᱟᱹᱢᱤ ᱛᱮ, ᱯᱟᱨᱜᱟᱱᱟ ᱠᱚ ᱥᱟᱶ ᱠᱟᱹᱢᱤ ᱠᱟᱹᱢᱤ ᱛᱮ, ᱱᱚᱣᱟ ᱯᱚᱞᱤᱴᱤᱠᱥ ᱨᱮ ᱢᱤᱫᱴᱟᱝ ᱨᱟᱹᱥᱠᱟᱹ ᱩᱫᱩᱜ, ᱢᱟᱱᱮ, ᱪᱮᱫ ᱞᱮᱠᱟ ᱚᱸᱰᱮ? ᱱᱤᱛᱚᱜ ᱦᱚᱸ ᱟᱵᱚ ᱥᱚᱢᱟᱡᱽ ᱨᱮ ᱨᱮᱯᱮᱡ ᱢᱮᱱᱟᱜᱼᱟ᱾ ᱚᱠᱚᱭ ᱢᱟᱹᱡᱷᱤ ᱫᱚ ᱡᱮᱢᱮᱢ ᱟᱜ ᱯᱚᱠᱮᱴ ᱨᱮ, ᱚᱠᱚᱭ ᱢᱟᱹᱡᱷᱤ ᱫᱚ ᱵᱤᱡᱮᱯᱤ ᱯᱚᱠᱮᱴ ᱨᱮ, ᱚᱠᱚᱭ ᱢᱟᱹᱡᱷᱤ ᱫᱚ ᱵᱤᱡᱮᱰᱤ ᱟᱜ ᱯᱚᱠᱮᱴ ᱨᱮ, ᱚᱠᱚᱭ ᱫᱚ ᱠᱚᱝᱜᱨᱮᱥ ᱟᱜ ᱯᱚᱠᱮᱴ ᱨᱮ᱾ ᱭᱟ, ᱛᱤᱱ ᱦᱤᱞᱳᱜ ᱟᱢ ᱫᱚ ᱮᱴᱟᱜ ᱦᱚᱲᱟᱜ ᱜᱚᱲᱟ ᱨᱮᱢ ᱵᱚᱞᱚᱱᱟ, ᱟᱢᱟᱜ ᱜᱚᱲᱟ ᱫᱚ ᱩᱠᱩᱨᱤᱡ? ᱟᱵᱚ ᱥᱟᱞᱟᱜ ᱛᱮᱦᱮᱧ ᱥᱩᱠᱩᱢᱟᱨ ᱥᱚᱨᱮᱱ ᱢᱮᱱᱟᱜ ᱟᱠᱟᱫᱮᱭᱟ᱾ ᱤᱧ ᱥᱟᱞᱟᱜ ᱯᱮ ᱧᱮᱞᱮ ᱠᱟᱱᱟ ᱟᱨ ᱟᱡ ᱥᱟᱞᱟᱜ ᱜᱮ ᱛᱮᱦᱮᱧ ᱵᱚ ᱜᱟᱯᱟᱞ ᱢᱟᱨᱟᱣᱟ᱾ ᱛᱚ, ᱢᱤᱫᱴᱟᱝ ᱞᱤᱰᱟᱨᱥᱤᱯ ᱰᱮᱵᱷᱞᱚᱯ ᱠᱟᱹᱢᱤ ᱠᱟᱹᱢᱤ ᱛᱮ ᱱᱮᱥᱟᱜ ᱤᱞᱮᱠᱥᱚᱱ ᱨᱮᱦᱚᱸ ᱟᱡ ᱮ ᱛᱤᱸᱜᱩ ᱞᱮᱱᱟ᱾ ᱟᱨ ᱛᱟᱢᱟᱢ ᱟᱹᱰᱤ ᱟᱭᱢᱟ ᱫᱤᱱ ᱠᱷᱚᱱᱟᱜ ᱟᱡ ᱥᱟᱞᱟᱜ ᱵᱟᱵᱚ ᱜᱟᱞᱢᱟᱨᱟᱣ ᱟᱠᱟᱫᱼᱟ, ᱵᱟᱵᱚ ᱛᱷᱩᱛᱤ ᱟᱠᱟᱫᱼᱟ᱾ ᱛᱮᱦᱮᱧ ᱟᱡ ᱥᱟᱞᱟᱜ ᱵᱚ ᱧᱟᱯᱟᱢ ᱟᱠᱟᱱᱟ ᱟᱨ ᱵᱚ ᱜᱟᱞᱢᱟᱨᱟᱣᱟ ᱟᱹᱰᱤᱜᱟᱱ ᱟᱭᱢᱟ ᱠᱟᱛᱷᱟ, ᱪᱮᱫ, ᱢᱟᱱᱮ, ᱚᱠᱟ ᱠᱚᱨᱮ ᱛᱟᱦᱮᱱ ᱠᱟᱱᱟᱭ, ᱪᱮᱫ ᱠᱚ ᱪᱮᱠᱟᱭᱮᱫᱼᱟ, ᱚᱱᱟ ᱥᱟᱶᱛᱮ ᱱᱤᱛᱚᱜᱟᱜ ᱥᱤᱪᱩᱭᱮᱥᱚᱱ ᱪᱮᱫ ᱞᱮᱠᱟᱭ ᱧᱮᱞᱮᱜᱼᱟ, ᱚᱱᱟ ᱠᱚ ᱥᱟᱱᱟᱢᱟᱜ ᱟᱡ ᱥᱟᱞᱟᱜ ᱵᱚ ᱜᱟᱞᱢᱟᱨᱟᱣᱟ᱾ ᱜᱚᱢᱠᱮ, ᱡᱚᱦᱟᱨ ᱜᱮ ᱟᱨ ᱟᱹᱰᱤ ᱥᱟᱨᱦᱟᱣ, ᱟᱹᱰᱤ ᱫᱤᱱ ᱛᱟᱭᱚᱢ ᱧᱟᱯᱟᱢ ᱦᱩᱭᱱᱟ᱾ ᱡᱚᱦᱟᱨ ᱟᱨ ᱥᱟᱱᱟᱢ ᱵᱷᱤᱣᱟᱨᱥ ᱠᱚ ᱡᱟᱦᱟᱸ ᱛᱤᱱᱟᱹᱜ ᱜᱮ ᱧᱮᱧᱮᱞᱤᱭᱟᱹ ᱢᱮᱱᱟᱜ ᱠᱚᱣᱟ, ᱡᱮᱛᱮ ᱠᱚᱜᱮ ᱡᱚᱦᱟᱨ ᱟᱨ ᱟᱹᱰᱤ ᱟᱹᱰᱤ ᱥᱟᱨᱦᱟᱣ᱾ ᱚᱠᱛᱚ ᱠᱚᱦᱚᱸ ᱠᱚᱢ ᱜᱮᱭᱟ ᱢᱟᱹᱱᱢᱤ ᱡᱤᱭᱚᱱ ᱨᱮ, ᱟᱨ ᱟᱹᱰᱤᱜᱟᱱ ᱠᱟᱹᱢᱤ ᱢᱮᱱᱟᱜᱼᱟ, ᱢᱟᱱᱮ ᱟᱹᱰᱤ ᱥᱚᱠᱛᱚ ᱠᱟᱹᱢᱤ ᱦᱩᱭᱩᱜᱼᱟ᱾ ᱟᱫᱚ ᱚᱱᱟ ᱞᱟᱹᱜᱤᱫ ᱛᱮᱜᱮ ᱠᱚᱢ ᱯᱨᱳᱜᱨᱟᱢ ᱠᱚ ᱦᱟᱛᱟᱜ ᱠᱟᱱᱟ ᱛᱟᱦᱮᱸᱫ, ᱛᱟᱞᱟᱨᱮ ᱦᱚᱲᱢᱚ ᱠᱚᱦᱚᱸ ᱠᱟᱹᱡ ᱟᱡᱟᱨ ᱵᱮᱢᱟᱨ᱾ ᱦᱳᱭ, ᱚᱱᱟᱜᱮ ᱵᱟᱲᱟᱭ ᱥᱟᱱᱟᱭᱟ, ᱢᱟᱱᱮ ᱦᱚᱲᱢᱚ ᱱᱤᱛᱚᱝ ᱪᱮᱫ ᱞᱮᱠᱟ, ᱥᱛᱷᱤᱛᱤ ᱪᱮᱫ ᱞᱮᱠᱟ? ᱵᱟᱝ, ᱱᱤᱛᱚᱜ 75% ᱵᱮᱠᱟᱯ ᱦᱩᱭ ᱟᱠᱟᱱᱟ, ᱨᱩᱣᱟᱹᱲ ᱟᱠᱟᱱᱟ ᱵᱚᱱ᱾ ᱟᱨ ᱵᱟᱹᱭ ᱵᱟᱹᱭᱛᱮ ᱦᱚᱲᱢᱚ ᱫᱚ ᱢᱮᱥᱤᱱ ᱠᱟᱱᱟ ᱛᱚ ᱢᱤᱫᱴᱤᱡ, ᱚᱱᱟ ᱫᱚ ᱜᱷᱟᱴᱟᱜ ᱜᱮᱭᱟ, ᱵᱟᱲᱦᱟᱜ ᱜᱮᱭᱟ, ᱠᱷᱤᱭᱟᱹᱣ ᱞᱮᱱᱠᱷᱟᱱ ᱚᱠᱟ ᱠᱷᱚᱱᱟᱜ ᱵᱚᱫᱚᱞ ᱦᱚᱸ ᱦᱩᱭᱩᱜ ᱜᱮᱭᱟ᱾ ᱛᱚ ᱚᱱᱠᱟᱜᱮ ᱟᱯᱱᱟᱨᱟᱜ ᱡᱤᱭᱚᱱ ᱨᱮᱦᱚᱸ ᱚᱱᱠᱟ ᱦᱩᱭ ᱟᱠᱟᱱᱟ ᱛᱟᱦᱮᱸᱫ ᱛᱟᱞᱟᱨᱮ᱾ ᱚᱱᱟ ᱠᱟᱨᱚᱱ ᱛᱮ ᱢᱚᱴᱟᱢᱩᱴᱤ ᱢᱤᱫ ᱵᱟᱨ ᱥᱮᱨᱢᱟ ᱯᱩᱨᱟᱹ ᱮᱠᱫᱚᱢ ᱢᱟᱱᱮ ᱫᱷᱤᱨᱮ ᱥᱩᱥᱛᱷᱮ ᱨᱮᱵᱚᱱ ᱛᱟᱦᱮᱸᱭᱮᱱᱟ᱾ ᱩᱱᱟᱹᱜ ᱥᱯᱤᱰ ᱡᱟᱦᱟᱸ ᱛᱟᱦᱮᱸᱜᱼᱟ, ᱨᱮᱧᱡᱽ ᱡᱟᱦᱟᱸ ᱛᱟᱦᱮᱸᱜᱼᱟ, ᱚᱱᱟ ᱵᱚᱱ ᱠᱚᱢ ᱧᱚᱜ ᱠᱮᱜᱼᱟ᱾ ᱥᱞᱳ ᱥᱞᱳ, ᱢᱟᱱᱮ ᱥᱟᱺᱜᱤᱧ ᱡᱩᱫᱤ ᱪᱟᱞᱟᱣ ᱥᱟᱱᱟᱭᱮᱫ ᱢᱮᱭᱟ, ᱮᱱᱠᱷᱟᱱ ᱫᱚ ᱥᱟᱶᱛᱮ ᱟᱨ ᱵᱟᱹᱭ ᱵᱟᱹᱭ ᱛᱮ ᱪᱟᱞᱟᱜ ᱢᱮ, ᱟᱹᱰᱤ ᱦᱚᱨᱚᱵᱚᱨᱚ ᱫᱚ ᱪᱟᱞᱟᱣ ᱵᱟᱭ ᱜᱟᱱᱚᱜᱼᱟ᱾ ᱟᱨ ᱮᱴᱟᱜ ᱥᱳᱥᱟᱞ ᱞᱤᱰᱟᱨ ᱠᱚ ᱞᱮᱠᱟ ᱟᱵᱚ ᱵᱟᱝ ᱠᱟᱱᱟ ᱵᱚᱱ ᱠᱤ ᱪᱟᱞᱟᱣ ᱢᱤᱫ ᱫᱷᱟᱣ ᱨᱮ ᱯᱩᱨᱟᱹᱣ ᱠᱟᱜ ᱢᱮ, ᱚᱱᱠᱟᱱ ᱠᱟᱛᱷᱟ ᱦᱚᱸ ᱵᱟᱝ, ᱚᱱᱠᱟ ᱫᱚ ᱵᱟᱝ᱾ ᱟᱵᱚ ᱮᱠᱫᱚᱢ ᱵᱟᱹᱭ ᱵᱟᱹᱭ ᱛᱮ᱾ ᱟᱪᱪᱷᱟ, ᱢᱟᱱᱮ ᱱᱚᱣᱟ ᱡᱮ ᱞᱤᱰᱟᱨᱥᱤᱯ ᱰᱮᱵᱷᱞᱚᱯ ᱯᱨᱳᱜᱨᱟᱢ, ᱢᱟᱱᱮ ᱛᱤᱱᱟᱹᱜ ᱟᱵᱚᱥᱭᱚᱠ ᱠᱟᱱᱟ ᱞᱤᱰᱟᱨᱥᱤᱯ ᱰᱮᱵᱷᱞᱚᱯ ᱠᱚ ᱞᱟᱹᱜᱤᱫ ᱟᱵᱚ ᱥᱚᱢᱟᱡᱽ ᱵᱷᱤᱛᱤᱨ ᱨᱮ? ᱢᱟᱱᱮ ᱞᱤᱰᱟᱨᱥᱤᱯ ᱨᱮᱱᱟᱝ ᱪᱮᱫ ᱰᱮᱵᱷᱞᱚᱯ ᱨᱮᱱᱟᱝ ᱚᱵᱷᱟᱵᱽ ᱢᱮᱱᱟᱜᱼᱟ ᱱᱤᱛᱚᱝ? ᱞᱤᱰᱟᱨ ᱢᱟ ᱟᱹᱰᱤ ᱜᱟᱱ ᱢᱮᱱᱟᱜ ᱠᱚᱣᱟ, ᱱᱚᱝᱠᱟ ᱨᱟᱥᱴᱨᱚᱯᱚᱛᱤ ᱵᱷᱳᱨ ᱵᱚ ᱥᱮᱴᱮᱨᱮᱱ ᱜᱮᱭᱟ᱾ ᱞᱤᱰᱟᱨ ᱨᱮᱱᱟᱜ ᱡᱟᱦᱟᱸ ᱰᱮᱯᱷᱤᱱᱮᱥᱚᱱ ᱦᱩᱭᱩᱜ ᱠᱟᱱᱟ, ᱚᱱᱟ ᱵᱟᱲᱟᱭ ᱟᱹᱰᱤ ᱞᱟᱹᱠᱛᱤ ᱠᱟᱱᱟ᱾ Leaders, that's mean one man ᱡᱟᱦᱟᱸᱭ ᱢᱤᱫᱴᱤᱡ ᱟᱭᱰᱤᱭᱟ ᱛᱟᱦᱮᱱᱟ, ᱟᱭᱰᱤᱭᱳᱞᱚᱡᱤ ᱛᱟᱦᱮᱱᱟ, ᱚᱱᱟ ᱥᱟᱶ ᱥᱟᱶᱛᱮ ᱟᱡᱟᱜ ᱡᱟᱦᱟᱸ ᱥᱮᱞᱯᱷ ᱵᱟᱹᱜᱤ ᱠᱟᱛᱮ ᱥᱚᱢᱟᱡᱽ ᱞᱟᱹᱜᱤᱫ ᱮ ᱩᱭᱦᱟᱹᱨᱟ, ᱚᱱᱠᱟᱱ ᱞᱤᱰᱟᱨ ᱱᱤᱛᱚᱜᱟᱜ ᱫᱚᱨᱠᱟᱨᱚᱜ ᱠᱟᱱᱟ᱾ ᱯᱨᱚᱛᱮᱠᱴᱤ ᱵᱮᱠᱛᱤᱜᱚᱛ ᱩᱭᱦᱟᱹᱨ ᱢᱟ ᱟᱹᱰᱤ ᱥᱟᱸᱜᱮ ᱦᱚᱲ ᱢᱮᱱᱟᱜ ᱠᱚᱣᱟ, ᱥᱣᱟᱨᱛᱷᱤ ᱞᱤᱰᱟᱨ ᱢᱟ ᱟᱹᱰᱤ ᱜᱟᱱ ᱢᱮᱱᱟᱜ ᱠᱚᱣᱟ, ᱞᱮᱠᱤᱱ ᱠᱚᱢᱩᱱᱤᱴᱤ ᱞᱤᱰᱟᱨ ᱵᱟᱹᱱᱩᱜ ᱠᱚᱣᱟ᱾ ᱠᱚᱢᱩᱱᱤᱴᱤ ᱞᱟᱹᱜᱤᱫ ᱤᱧ ᱠᱟᱹᱢᱤᱭᱟ, ᱚᱱᱠᱟᱱ ᱵᱟᱹᱱᱩᱜ ᱠᱚᱣᱟ ᱞᱤᱰᱟᱨ᱾ ᱟᱹᱰᱤ ᱜᱟᱱ ᱯᱚᱞᱤᱴᱤᱥᱤᱭᱟᱱ ᱞᱤᱰᱟᱨ ᱢᱮᱱᱟᱜ ᱠᱚᱜᱮᱭᱟ, ᱱᱚᱱ ᱯᱚᱞᱤᱴᱤᱥᱤᱭᱟᱱ ᱦᱚᱸ ᱞᱤᱰᱟᱨ ᱢᱮᱱᱟᱜ ᱠᱚᱣᱟ, ᱥᱚᱝᱥᱛᱷᱟ ᱥᱚᱝᱜᱚᱴᱷᱚᱱ ᱨᱮᱦᱚᱸ ᱢᱮᱱᱟᱜ ᱠᱚᱣᱟ, ᱟᱹᱰᱤ ᱯᱨᱚᱠᱟᱨ ᱠᱚᱠᱚ ᱦᱩᱭ ᱫᱟᱲᱮᱭᱟᱜᱼᱟ ᱞᱤᱰᱟᱨ᱾ ᱟᱫᱚ ᱚᱱᱠᱟᱜᱮ ᱟᱵᱚᱣᱟᱜ ᱯᱷᱳᱠᱟᱥ ᱠᱟᱱᱟ ᱠᱤ ᱥᱳᱥᱟᱞ ᱞᱤᱰᱟᱨ ᱵᱮᱱᱟᱜ ᱫᱚᱨᱠᱟᱨᱚᱜ ᱠᱟᱱᱟ᱾ ᱡᱟᱦᱟᱸ ᱞᱮᱠᱟ ᱢᱟᱹᱡᱷᱤ ᱦᱟᱲᱟᱢ ᱠᱚ ᱢᱮᱱᱟᱜ ᱠᱚᱣᱟ, ᱢᱟᱹᱡᱷᱤ ᱦᱟᱲᱟᱢᱤᱡ ᱥᱚᱦᱮᱫ ᱩᱠᱩᱨᱤᱡ? ᱟᱢ ᱡᱟᱦᱟᱸ ᱟᱹᱛᱩ ᱨᱮᱜᱮ ᱪᱟᱞᱟᱜ ᱢᱮ, ᱮᱠᱞᱟ ᱢᱟᱹᱡᱷᱤ ᱦᱟᱲᱟᱢ ᱫᱚ ᱛᱷᱚᱲᱤ ᱠᱟᱹᱢᱤ ᱫᱟᱲᱮᱭᱟᱜᱼᱟ, ᱡᱚᱛᱚ ᱰᱚᱠᱩᱢᱮᱱᱴᱮᱥᱚᱱ ᱮ ᱠᱟᱹᱢᱤ ᱫᱟᱲᱮᱭᱟᱜᱼᱟ, ᱪᱮ CM ᱮ ᱠᱟᱹᱢᱤ ᱫᱟᱲᱮᱭᱟᱜᱼᱟ, ᱪᱮ PM ᱮ ᱠᱟᱹᱢᱤ ᱫᱟᱲᱮᱭᱟᱜᱼᱟ᱾ ᱵᱤᱭᱩᱨᱳᱠᱨᱮᱴ ᱢᱟ ᱫᱚᱨᱠᱟᱨ ᱜᱮ, ᱪᱤᱯ ᱥᱮᱠᱨᱮᱴᱟᱨᱤ ᱫᱚᱨᱠᱟᱨ ᱜᱮ, IAS ᱠᱚ ᱫᱚᱨᱠᱟᱨ ᱜᱮ᱾ ᱮᱱᱠᱷᱟᱱ ᱥᱚᱢᱟᱡᱽ ᱨᱮ ᱩᱱᱠᱩ ᱡᱩᱣᱟᱹᱱ ᱠᱚᱲᱟ ᱠᱚᱴᱷᱮᱱ ᱚᱱᱮ ᱚᱱᱟ ᱫᱟᱲᱮ ᱜᱮ ᱟᱹᱜᱩ ᱨᱮᱱᱟᱜ ᱢᱮᱱᱟᱜᱼᱟ ᱠᱤ ᱥᱚᱢᱟᱡᱽ ᱨᱮ ᱟᱢ ᱫᱚ ᱢᱟᱹᱡᱷᱤ ᱫᱚ ᱫᱤᱱᱟᱹᱢ ᱢᱤᱫ ᱦᱚᱲ ᱜᱮ ᱛᱟᱦᱮᱱᱟᱭ, ᱡᱮᱛᱮ ᱦᱚᱲ ᱫᱚ ᱵᱟᱠᱚ ᱛᱟᱦᱮᱸ ᱫᱟᱲᱮᱭᱟᱜᱼᱟ᱾ ᱢᱮᱱᱠᱷᱟᱱ ᱢᱟᱹᱡᱷᱤ ᱥᱟᱶᱛᱮ ᱠᱟᱹᱢᱤ ᱠᱚᱫᱚ ᱟᱹᱰᱤ ᱜᱟᱱ ᱠᱚ ᱛᱟᱦᱮᱸ ᱫᱟᱲᱮᱭᱟᱜᱼᱟ᱾ ᱥᱮᱠᱴᱚᱨ ᱪᱮᱧᱡᱚᱜᱼᱟ, ᱚᱠᱚᱭ ᱪᱚ ᱥᱯᱳᱨᱴ ᱨᱮ ᱤᱱᱴᱟᱨᱮᱥᱴᱮᱰ ᱢᱮᱱᱟᱭᱟ, ᱮᱱᱠᱷᱟᱱ ᱩᱱᱤ ᱫᱚ ᱥᱯᱳᱨᱴ ᱞᱤᱰᱟᱨ ᱮ ᱵᱮᱱᱟᱜᱼᱟ᱾ ᱚᱠᱚᱭ ᱪᱚ ᱥᱚᱢᱟᱡᱽ ᱨᱮ ᱢᱮᱱᱟᱭᱟ, ᱢᱟᱱ ᱞᱮ ᱟᱹᱞᱤᱧ ᱞᱮᱠᱟ ᱜᱮ ᱱᱟᱜ ᱥᱟᱢᱟᱡᱤᱠ ᱥᱟᱝᱵᱤᱫᱷᱟᱱᱤᱠ ᱨᱮ ᱪᱮᱫᱚᱜ ᱥᱟᱱᱟᱭᱮ ᱠᱟᱱ ᱠᱷᱟᱱ ᱟᱹᱞᱤᱧ ᱞᱤᱧ ᱪᱮᱫᱟ, ᱩᱱᱤ ᱯᱷᱮᱨ ᱟᱡ ᱦᱚᱸ ᱪᱮᱫ ᱤᱫᱤ ᱠᱚᱣᱟ᱾ ᱞᱤᱰᱟᱨ ᱫᱚ ᱟᱡ ᱴᱷᱮᱱ ᱡᱟᱦᱟᱸ ᱛᱤᱱᱟᱹᱜ ᱱᱚᱞᱮᱡᱽ ᱟᱨ ᱤᱱᱯᱷᱚᱨᱢᱮᱥᱚᱱ ᱢᱮᱱᱟᱜᱼᱟ, ᱛᱤᱥ ᱦᱚᱸ ᱵᱟᱭ ᱩᱠᱩᱭᱟ᱾ ᱡᱟᱦᱟᱸ ᱞᱮᱠᱟ ᱚᱡᱷᱟ ᱜᱩᱨᱩ ᱠᱚ ᱟᱵᱚᱨᱮᱱ ᱠᱚ ᱩᱠᱩ ᱠᱟᱛᱮ ᱠᱚ ᱜᱚᱡ ᱪᱟᱵᱟᱭᱮᱱᱟ ᱛᱚ, ᱟᱹᱰᱤ ᱜᱟᱱ ᱵᱮᱥ ᱵᱮᱥ ᱚᱡᱷᱟ, ᱢᱟᱱᱮ ᱵᱟᱲᱟᱭ ᱵᱟᱲᱟᱭᱟᱱ ᱦᱚᱲ ᱠᱚ ᱟᱠᱚ ᱥᱟᱶ ᱛᱮᱠᱚ ᱜᱚᱡ ᱛᱟᱨᱟ ᱠᱮᱜᱼᱟ᱾ ᱮᱱᱠᱷᱟᱱ ᱢᱤᱫᱴᱤᱡ ᱞᱤᱰᱟᱨ, ᱥᱳᱥᱟᱞ ᱞᱤᱰᱟᱨ ᱫᱚ ᱡᱟᱦᱟᱸ ᱜᱮ ᱛᱷᱤᱢ ᱛᱟᱦᱮᱱᱟ, ᱟᱵᱚᱣᱟᱜ ᱥᱚᱢᱟᱡᱽ ᱨᱮ ᱟᱹᱰᱤ ᱜᱟᱱ ᱢᱟᱱᱮ ᱥᱚᱢᱚᱥᱥᱟ ᱢᱮᱱᱟᱜᱼᱟ, ᱮᱱᱠᱷᱟᱱ ᱚᱱᱟ ᱨᱮᱱᱟᱜ ᱥᱚᱢᱟᱫᱷᱟᱱ ᱫᱚ ᱚᱠᱚᱭ ᱚᱰᱚᱠᱟᱭ? ᱞᱤᱰᱟᱨ ᱠᱚ ᱚᱰᱚᱠᱟ᱾ ᱟᱹᱰᱤ ᱜᱟᱱ ᱫᱚ ᱢᱟᱹᱡᱷᱤ ᱯᱟᱨᱜᱟᱱᱟ ᱠᱚ ᱵᱟᱠᱚ ᱠᱟᱹᱢᱤ ᱫᱟᱲᱮᱭᱟᱜᱼᱟ, ᱥᱚᱢᱚᱭ ᱵᱟᱹᱱᱩᱜ ᱟᱹᱱᱤᱡ ᱩᱱᱠᱩ ᱴᱷᱮᱱ᱾ ᱜᱚᱡ ᱜᱩᱨ, ᱢᱟᱱᱮ ᱡᱟᱱᱟᱢ ᱠᱷᱚᱱ ᱜᱚᱡ ᱵᱩᱨᱩ ᱵᱷᱤᱛᱤᱨ ᱨᱮ ᱩᱱᱟᱹᱜ ᱰᱷᱮᱨ ᱠᱟᱹᱢᱤ ᱢᱮᱱᱟᱜᱼᱟ ᱥᱮ, ᱩᱱᱤ ᱴᱷᱮᱱ ᱥᱚᱢᱵᱷᱚᱵ ᱵᱟᱹᱱᱩᱜ ᱟᱹᱱᱤᱡ ᱱᱟᱣᱟ ᱡᱤᱱᱤᱥ ᱠᱟᱹᱢᱤ ᱨᱮᱱᱟᱜ᱾ ᱟᱹᱰᱤ ᱦᱚᱲ ᱠᱚ ᱢᱮᱱᱟ ᱥᱮ, ᱭᱟ ᱱᱩᱠᱩ ᱢᱟᱹᱡᱷᱤ ᱫᱚ ᱱᱟᱣᱟᱱᱟᱜ ᱪᱮᱫ ᱦᱚᱸ ᱵᱟᱠᱚ ᱠᱟᱹᱢᱤᱭᱟ᱾ ᱦᱳᱭ, ᱢᱟᱨᱮᱱᱟᱜ ᱠᱟᱹᱢᱤ ᱨᱮᱜᱮ ᱩᱱᱤ ᱢᱟᱭ ᱛᱷᱟᱠᱟᱣ ᱪᱟᱵᱟ ᱟᱠᱟᱱ ᱫᱚ, ᱱᱟᱣᱟᱱᱟᱜ ᱪᱤᱠᱟᱹᱭ ᱠᱟᱹᱢᱤᱭᱟ? ᱨᱮᱡᱤᱥᱴᱟᱨ ᱢᱮᱱᱴᱮᱱ ᱢᱟ ᱪᱤᱠᱟᱹᱭ ᱠᱟᱹᱢᱤᱭᱟ ᱢᱟᱹᱡᱷᱤ? ᱩᱱᱤ ᱢᱟ ᱪᱷᱩᱛ ᱪᱷᱟᱹᱴᱭᱟᱹᱨ, ᱢᱚᱨᱱᱟ ᱜᱚᱨᱱᱟ ᱟᱹᱰᱤ ᱜᱟᱱ ᱠᱟᱹᱢᱤ ᱨᱮ ᱡᱷᱟᱹᱞᱤ ᱟᱠᱟᱱᱟ᱾ ᱦᱟᱥᱟ ᱦᱟᱹᱴᱤᱧ ᱚᱠᱟᱨᱮ ᱪᱮᱫ ᱪᱤᱠᱟ ᱚᱱᱟ ᱨᱮ ᱡᱷᱟᱹᱞᱤ ᱟᱠᱟᱱᱟ᱾ ᱮᱱᱠᱷᱟᱱ ᱡᱩᱫᱤ ᱥᱳᱥᱟᱞ ᱨᱮ ᱭᱟ ᱥᱚᱢᱟᱡᱽ ᱨᱮ ᱰᱷᱮᱨ ᱠᱷᱚᱱ ᱰᱷᱮᱨ ᱞᱟᱹᱣᱲᱤᱭᱟᱹ ᱡᱩᱫᱤ ᱵᱚᱱ ᱵᱮᱱᱟᱣ ᱫᱟᱲᱮᱭᱟᱠᱚᱣᱟ, ᱱᱩᱠᱩ ᱞᱤᱰᱟᱨ ᱫᱚ ᱢᱤᱫᱴᱤᱡ ᱞᱟᱹᱣᱲᱤᱭᱟᱹ ᱠᱟᱱᱟ ᱠᱚ, ᱟᱞᱟᱜᱽ ᱟᱞᱟᱜᱽ ᱥᱟᱛᱟᱢ ᱨᱮᱠᱚ ᱠᱟᱹᱢᱤᱭᱟ᱾ ᱟᱢ ᱥᱳᱥᱟᱞ ᱢᱤᱰᱤᱭᱟ ᱨᱮᱢ ᱠᱟᱹᱢᱤ ᱠᱟᱱᱟ, ᱤᱧᱟᱹᱜ ᱦᱚᱸ ᱥᱳᱥᱟᱞ ᱢᱤᱰᱤᱭᱟ ᱢᱮᱱᱟᱜ ᱜᱮ, ᱞᱮᱠᱤᱱ ᱤᱧ ᱫᱚ ᱚᱱᱟ ᱨᱮ ᱵᱟᱹᱧ ᱠᱟᱹᱢᱤ ᱠᱟᱱᱟ᱾ ᱚᱱᱠᱟᱜᱮ ᱯᱨᱚᱛᱮᱠ ᱤᱧᱟᱹᱜ ᱡᱟᱦᱟᱸ ᱫᱚ ᱞᱟᱹᱞᱟᱹᱭ ᱠᱟᱱᱟ, ᱦᱚᱲ ᱵᱩᱡᱷᱟᱹᱣ ᱠᱟᱱᱟ, ᱚᱱᱠᱟᱜᱮ ᱱᱚᱣᱟ ᱫᱚ ᱪᱟᱞᱟᱣ ᱟᱠᱟᱭ ᱫᱚᱨᱠᱟᱨ᱾ ᱱᱚᱜᱼᱚᱭ ᱡᱮ ᱢᱟᱱᱮ 2021 ᱠᱷᱚᱱ ᱱᱚᱣᱟ ᱯᱨᱳᱜᱨᱟᱢ ᱪᱟᱞᱟᱜ ᱠᱟᱱᱟ ᱞᱤᱰᱟᱨᱥᱤᱯ ᱰᱮᱵᱷᱞᱚᱯ ᱞᱟᱹᱜᱤᱫ, ᱠᱤᱪᱷᱤ ᱧᱮᱞᱮ ᱫᱚ ᱢᱤᱫᱴᱟᱝ ᱨᱮᱡᱟᱞᱴ ᱦᱮᱡ ᱤᱫᱤᱭᱮᱱᱟ, ᱰᱮᱵᱷᱞᱚᱯ ᱤᱫᱤᱭᱮᱱ ᱜᱮᱭᱟ ᱠᱚ ᱛᱤᱱᱟᱹᱜ ᱠᱚᱲᱟ ᱠᱚ? ᱱᱚᱣᱟ ᱮᱦᱚᱵ ᱞᱮᱱᱟ 2018 ᱠᱷᱚᱱ ᱟᱥᱯᱟᱥ ᱛᱟᱦᱮᱸᱜᱼᱟ᱾ 2018 ᱨᱮᱫᱚ ᱭᱩᱛᱷ ᱜᱮ ᱠᱟᱱᱮᱠᱴ ᱠᱮᱫ ᱠᱚ ᱛᱟᱦᱮᱸᱫ᱾ ᱟᱫᱚ ᱱᱚᱣᱟ ᱫᱚ ᱦᱩᱰᱤᱧ ᱥᱛᱚᱨ ᱨᱮ ᱮᱦᱚᱵ ᱨᱮᱱᱟᱝ ᱪᱮᱥᱴᱟ ᱞᱮᱱᱟ, ᱞᱮᱠᱤᱱ ᱡᱚᱵ ᱟᱵᱚ ᱴᱷᱮᱱ ᱥᱚᱝᱥᱟᱫᱷᱚᱱ ᱢᱮᱱᱟᱜᱼᱟ, ᱥᱳᱥᱟᱞ ᱢᱤᱰᱤᱭᱟ ᱯᱞᱮᱴᱯᱷᱚᱨᱢ ᱢᱮᱱᱟᱜᱼᱟ, ᱮᱱᱠᱷᱟᱱ ᱯᱩᱨᱟᱹ ᱥᱤᱠᱥ ᱥᱴᱮᱴ ᱥᱟᱜ ᱱᱚᱣᱟ ᱠᱟᱹᱢᱤ ᱮᱦᱚᱵ ᱠᱮᱜᱼᱟ 2018 ᱨᱮ᱾ ᱠᱚᱲᱟ ᱯᱟᱱᱛᱮ ᱠᱮᱫ ᱠᱚᱣᱟ ᱢᱟᱲᱟᱝ, ᱪᱮᱫᱟᱜ ᱠᱤ ᱦᱟᱹᱠᱩ ᱜᱚᱡᱮᱢ ᱪᱟᱞᱟᱜ ᱠᱷᱟᱱ ᱫᱚ ᱡᱟᱞᱟᱢ ᱥᱟᱥᱟᱵ ᱦᱚᱲ ᱫᱚᱨᱠᱟᱨᱚᱜᱼᱟ᱾ ᱚᱱᱠᱟ ᱜᱮ ᱡᱩᱫᱤ ᱤᱧ ᱡᱟᱦᱟᱱᱟᱜ ᱜᱮ ᱠᱟᱹᱢᱤ ᱥᱟᱱᱟᱧ ᱠᱷᱟᱱ ᱮᱠᱞᱟ ᱫᱚ ᱵᱟᱹᱧ ᱠᱟᱹᱢᱤ ᱫᱟᱲᱮᱭᱟᱜᱼᱟ᱾ ᱢᱟᱹᱡᱷᱤ ᱦᱟᱲᱟᱢ ᱠᱚᱴᱷᱮᱱ ᱠᱟᱛᱷᱟ ᱫᱚᱦᱚᱭᱮᱱᱟ, ᱨᱤᱠᱩᱭᱮᱥᱴ ᱠᱮᱫ ᱠᱚᱣᱟ, ᱯᱟᱨᱜᱟᱱᱟ ᱵᱟᱵᱟ ᱠᱚᱴᱷᱮᱱ, ᱡᱟᱦᱟᱸ ᱩᱱ ᱡᱚᱠᱷᱚᱱ ᱮᱠᱴᱤᱵᱷ ᱠᱚ ᱛᱟᱦᱮᱸᱜᱼᱟ᱾ ᱟᱨ ᱚᱱᱟ ᱥᱟᱶᱛᱮ ᱯᱷᱮᱥᱵᱩᱠ ᱠᱷᱚᱱ ᱡᱩᱣᱟᱹᱱ ᱠᱚᱲᱟ ᱠᱚ ᱤᱱᱵᱷᱤᱴᱮᱥᱚᱱ ᱮᱢᱟᱫ ᱠᱚᱣᱟ, ᱱᱮᱣᱛᱟ ᱠᱮᱫ ᱠᱚᱣᱟ, "ᱫᱮᱞᱟ ᱦᱤᱡᱩᱜ ᱯᱮ᱾" ᱱᱚᱝᱠᱟᱛᱮ ᱯᱷᱟᱥᱴ ᱯᱷᱮᱡᱽ ᱨᱮ ᱠᱟᱨᱤᱵ 75 ᱴᱤ ᱟᱥᱯᱟᱥ ᱠᱚᱲᱟ ᱠᱩᱲᱤ ᱠᱚ ᱛᱟᱦᱮᱸᱜᱼᱟ, ᱢᱮᱥᱟ ᱠᱟᱛᱮ ᱠᱩᱲᱤ ᱯᱟᱞᱮᱱ 35 ᱴᱤ ᱜᱟᱱ ᱠᱚ ᱛᱟᱦᱮᱸᱜᱼᱟ ᱟᱨ ᱠᱚᱲᱟ ᱞᱟᱜᱽᱵᱷᱟᱜᱽ ᱢᱟᱱᱮ ᱠᱚᱲᱟ ᱫᱚ ᱠᱟᱹᱡ ᱠᱚ ᱡᱟᱹᱥᱛᱤ ᱠᱚ ᱛᱟᱦᱮᱸᱜᱼᱟ᱾ ᱟᱨ ᱯᱩᱨᱟᱹ ᱴᱳᱴᱟᱞ 100 ᱯᱟᱨᱴᱤᱥᱤᱯᱮᱴ, ᱡᱟᱦᱟᱸ ᱥᱮᱱᱴᱨᱟᱞ ᱞᱮᱵᱮᱞ ᱞᱤᱰᱟᱨᱥᱤᱯ ᱴᱨᱮᱱᱤᱝ ᱦᱩᱭᱩᱜᱼᱟ 3 ᱫᱤᱱᱟᱜ, ᱱᱚᱣᱟ ᱨᱮ 100 ᱴᱤ ᱜᱮ ᱯᱟᱨᱴᱤᱥᱤᱯᱮᱴ ᱫᱚᱦᱚ ᱠᱚᱣᱟ᱾ ᱱᱚᱣᱟ ᱴᱷᱟᱹᱣᱠᱟᱹ ᱞᱮᱱᱟ ᱛᱟᱦᱮᱸ ᱠᱤ ᱩᱲᱤᱥᱥᱟ ᱠᱷᱚᱱ 20 ᱴᱤ ᱠᱚ ᱛᱟᱦᱮᱱᱟ, ᱵᱟᱝᱜᱟᱞ ᱠᱷᱚᱱ 20 ᱴᱤ ᱠᱚ ᱛᱟᱦᱮᱱᱟ, ᱟᱥᱟᱢ ᱟᱨ ᱛᱨᱤᱯᱩᱨᱟ ᱢᱮᱥᱟ ᱠᱟᱛᱮ 20 ᱴᱤ ᱠᱚ ᱛᱟᱦᱮᱱᱟ, ᱟᱨ ᱵᱤᱦᱟᱨ ᱢᱮᱥᱟ ᱠᱟᱛᱮ 20 ᱴᱤ ᱠᱚ ᱛᱟᱦᱮᱱᱟ, ᱱᱚᱝᱠᱟ ᱠᱟᱛᱮ᱾ ᱟᱨ ᱵᱟᱹᱠᱤ ᱡᱷᱟᱲᱠᱷᱚᱸᱰ ᱨᱮᱱᱟᱜ ᱟᱞᱟᱜᱽ ᱟᱞᱟᱜᱽ ᱴᱚᱴᱷᱟ ᱨᱮᱱ ᱠᱚ ᱛᱟᱦᱮᱱᱟ᱾ ᱡᱟᱦᱟᱸ ᱨᱮᱜᱮ ᱱᱚᱣᱟ ᱫᱚ ᱥᱟᱞ ᱯᱤᱪᱷᱤ ᱦᱩᱭᱩᱜ ᱜᱮᱭᱟ ᱟᱨ ᱦᱩᱭ ᱦᱤᱡᱩᱜ ᱠᱟᱱᱟ ᱱᱤᱛᱚᱜ ᱦᱟᱹᱵᱤᱡ, ᱞᱟᱜᱟᱛᱟᱨ 5 ᱥᱟᱞ ᱱᱟᱜ ᱵᱚᱱ ᱠᱚᱨᱟᱣ ᱠᱮᱜᱼᱟ᱾ ᱛᱟᱞᱟᱨᱮ ᱠᱳᱨᱳᱱᱟ ᱠᱟᱞ ᱫᱚ ᱠᱟᱹᱡ ᱵᱚᱱ ᱛᱷᱤᱨ ᱞᱮᱱᱟ ᱛᱟᱦᱮᱸᱫ᱾ ᱠᱟᱨᱚᱱ ᱦᱚᱸ ᱛᱟᱦᱮᱸᱜᱼᱟ ᱠᱤ ᱫᱤᱥᱚᱢ ᱨᱮ ᱯᱩᱨᱟᱹ ᱚᱱᱟ ᱯᱮᱱᱰᱮᱢᱤᱠ ᱩᱱᱟᱹᱜ ᱥᱚᱠᱛᱚ ᱵᱟᱭᱨᱟᱞ ᱞᱮᱱᱟ ᱠᱤ ᱡᱮᱛᱮᱱᱟᱜ ᱵᱚᱱᱫᱚ ᱦᱩᱭ ᱞᱮᱱᱟ ᱛᱟᱦᱮᱸᱫ᱾ ᱤᱱᱟᱹ ᱯᱚᱨᱮ 22 ᱨᱮᱵᱚᱱ ᱠᱚᱨᱟᱣ ᱟᱠᱟᱫᱼᱟ, 23, 24 ᱱᱟᱜ ᱠᱚᱨᱟᱣ ᱟᱠᱟᱱᱟ, ᱱᱤᱛᱚᱜ 25 ᱨᱮᱦᱚᱸ ᱠᱚᱨᱟᱣ᱾ ᱱᱚᱣᱟ ᱞᱤᱰᱟᱨᱥᱤᱯ ᱠᱷᱟᱹᱞᱤ ᱥᱮᱱᱴᱨᱟᱞ ᱞᱮᱵᱮᱞ ᱫᱚ ᱵᱟᱝ ᱦᱩᱭᱩᱜᱼᱟ, ᱡᱟᱦᱟᱸ ᱞᱮᱠᱟ ᱱᱚᱰᱮ ᱥᱴᱮᱴ ᱞᱮᱵᱮᱞ᱾ ᱢᱟᱲᱟᱝ ᱢᱤᱫ ᱥᱮᱨᱢᱟ 2 ᱥᱮᱨᱢᱟ ᱢᱟᱲᱟᱝ ᱫᱚ ᱠᱤᱭᱩᱡᱷᱚᱨ ᱨᱮ ᱫᱚᱢᱮ ᱥᱚᱠᱛᱚ ᱦᱩᱭᱱᱟ᱾ ᱪᱟᱞᱟᱣᱮᱱ ᱥᱮᱨᱢᱟ ᱵᱟᱞᱮᱥᱚᱨ ᱟᱨ ᱟᱹᱵᱤᱱᱟᱜ ᱱᱚᱣᱟ ᱢᱚᱭᱩᱨᱵᱷᱚᱸᱡᱽ ᱨᱮᱱᱟᱜ ᱜᱮ ᱨᱟᱥᱜᱳᱵᱤᱱᱫᱯᱩᱨ ᱯᱟᱥᱴᱟ ᱫᱚᱢᱮ ᱦᱩᱭᱱᱟ᱾ ᱚᱱᱠᱟᱜᱮ ᱱᱤᱭᱟᱹ ᱫᱷᱟᱣ ᱯᱷᱳᱠᱟᱥ ᱢᱮᱱᱟᱜᱼᱟ ᱨᱟᱭᱨᱚᱝᱯᱩᱨ ᱱᱚᱣᱟ ᱛᱟᱞᱟᱨᱮ, ᱥᱮ ᱚᱱᱛᱮ ᱡᱟᱢᱫᱟ ᱠᱚ, ᱛᱤᱨᱤᱝ ᱠᱚ, ᱵᱚᱦᱚᱲᱫᱟ ᱠᱚ ᱦᱩᱭᱩᱜ, ᱥᱮ ᱱᱟᱛᱮ ᱡᱟᱦᱟᱸ ᱜᱮ ᱱᱟᱦᱟᱜ ᱱᱚᱰᱮ ᱠᱷᱚᱱ 15-20 ᱠᱤᱞᱳᱢᱤᱴᱟᱨ ᱡᱟᱦᱟᱸ ᱨᱮᱰᱤᱭᱮᱥᱚᱱ ᱠᱟᱱᱟ, ᱦᱚᱲ ᱡᱮᱢᱚᱱ ᱠᱚ ᱦᱮᱡ ᱫᱟᱲᱮᱭᱟᱜ ᱢᱟ, ᱱᱚᱣᱟ ᱠᱟᱱᱟ᱾ ᱥᱚᱢᱟᱡᱽ ᱨᱮ ᱩᱱᱟᱹᱜ ᱜᱟᱱ ᱤᱥᱩ ᱢᱮᱱᱟᱜᱼᱟ ᱡᱟᱦᱟᱸ ᱨᱮᱫᱚ ᱥᱳᱥᱟᱞ ᱞᱤᱰᱟᱨᱟᱜ ᱞᱟᱹᱠᱛᱤ ᱢᱮᱱᱟᱜᱼᱟ᱾ ᱟᱹᱰᱤᱜᱟᱱ ᱰᱮᱵᱷᱞᱚᱯᱢᱮᱱᱴ ᱤᱫᱤ ᱠᱟᱛᱮ, ᱚᱞᱚᱜ ᱯᱟᱲᱦᱟᱜ ᱫᱚ ᱢᱟᱹᱡᱷᱤ ᱦᱟᱲᱟᱢ ᱫᱚ ᱵᱟᱭ ᱧᱮᱞᱟ, ᱟᱵᱚ ᱧᱮᱞ ᱦᱩᱭ ᱟᱵᱚᱱᱟ᱾ ᱵᱟᱝᱜᱮ, ᱟᱹᱰᱤᱜᱟᱱ ᱡᱤᱱᱤᱥ ᱨᱮ᱾ ᱦᱚᱸ, ᱱᱤᱛᱚᱝ ᱵᱷᱳᱨ ᱠᱤᱪᱷᱤ ᱰᱮᱵᱷᱞᱚᱯ ᱮᱱ ᱜᱮᱭᱟ ᱠᱚ ᱠᱚᱲᱟ, ᱠᱟᱹᱢᱤᱭᱮᱫ ᱜᱮᱭᱟ ᱠᱚ᱾ ᱟᱹᱰᱤ ᱟᱹᱰᱤ ᱰᱷᱮᱨ ᱠᱚ ᱰᱮᱵᱷᱞᱚᱯ ᱟᱠᱟᱱᱟ᱾ ᱞᱟᱜᱽ ᱵᱷᱟᱜᱽ ᱯᱩᱨᱟᱹ ᱴᱳᱴᱟᱞ ᱡᱩᱫᱤ ᱴᱨᱮᱱᱤᱝ ᱢᱮᱱᱟᱜᱼᱟ, ᱯᱟᱸᱪ ᱵᱟᱨ ᱦᱩᱭ ᱟᱠᱟᱱᱟ, ᱢᱚᱛᱞᱚᱵ 500 ᱴᱤ ᱦᱚᱲ ᱞᱟᱜᱽ ᱵᱷᱟᱜᱽ ᱫᱚ ᱢᱮᱱᱟᱜ ᱠᱚᱣᱟ ᱯᱩᱨᱟᱹ ᱚᱞ ᱳᱵᱷᱟᱨ ᱤᱱᱰᱤᱭᱟ ᱨᱮ᱾ ᱟᱨ ᱥᱟᱹᱜᱟᱹᱭ ᱢᱮᱱᱟᱜᱼᱟ, ᱡᱚᱲᱟᱣ ᱟᱠᱟᱱᱟ ᱠᱚ᱾ ᱟᱨ ᱪᱮᱠᱟᱢ ᱴᱷᱤᱠᱟᱹᱭᱟ ᱦᱩᱭᱩᱜ ᱠᱟᱱᱟ ᱥᱮ ᱵᱟᱭ ᱦᱩᱭᱩᱜ ᱠᱟᱱᱟ? ᱱᱚᱣᱟ ᱜᱮ ᱱᱟᱦᱟᱜ, ᱢᱟᱱᱮ, ᱫᱩᱱᱤᱭᱟᱹ ᱦᱚᱲ ᱫᱚ ᱵᱟᱲᱟᱭ ᱥᱟᱱᱟ ᱠᱚᱣᱟ ᱛᱚ, ᱠᱤ ᱞᱤᱰᱟᱨᱥᱤᱯ ᱢᱟᱴᱚ ᱠᱚ ᱴᱨᱮᱱᱤᱝ ᱠᱟᱜ ᱠᱚᱣᱟ, ᱩᱱᱠᱩ ᱚᱠᱟ ᱨᱮᱠᱚ ᱡᱟᱹᱯᱤᱫ ᱠᱮᱜᱼᱟ ᱯᱟᱪᱮᱫ? ᱢᱤᱫᱴᱤᱡ ᱠᱟᱛᱷᱟᱧ ᱥᱚᱫᱚᱨᱟ ᱛᱮᱦᱮᱧ ᱫᱤᱥᱚᱢ ᱦᱚᱲ ᱛᱟᱞᱟᱨᱮ, ᱞᱤᱰᱟᱨᱥᱤᱯ ᱨᱮᱱᱟᱜ ᱯᱷᱟᱭᱫᱟ ᱪᱮᱫ ᱢᱮᱱᱟᱜᱼᱟ, ᱥᱟᱹᱜᱟᱹᱭ ᱡᱚᱲᱟᱣ ᱨᱮᱱᱟᱜ ᱯᱷᱟᱭᱫᱟ ᱪᱮᱫ ᱢᱮᱱᱟᱜᱼᱟ᱾ ᱯᱮᱱᱰᱟᱢᱤᱠ ᱚᱵᱚᱛᱟ ᱨᱮ ᱟᱹᱰᱤᱜᱟᱱ ᱦᱚᱲ ᱟᱭᱢᱟ ᱡᱟᱭᱜᱟ ᱨᱮᱠᱚ ᱡᱷᱟᱹᱞᱤ ᱞᱮᱱᱟ᱾ ᱵᱷᱟᱨᱚᱛ ᱫᱤᱥᱚᱢ ᱨᱮᱱᱟᱜ ᱟᱹᱰᱤᱜᱟᱱ ᱡᱟᱭᱜᱟ ᱨᱮᱠᱚ ᱡᱷᱟᱹᱞᱤ ᱞᱮᱱᱟ, ᱚᱠᱚᱭ ᱪᱮᱱᱱᱟᱭ ᱨᱮ, ᱚᱠᱚᱭ ᱵᱮᱝᱜᱟᱞᱳᱨ ᱨᱮ, ᱚᱠᱚᱭ ᱜᱩᱡᱽᱨᱟᱴ ᱨᱮ᱾ ᱩᱱ ᱡᱚᱠᱷᱚᱱ ᱟᱵᱚᱨᱮᱱ ᱠᱚᱲᱟ ᱡᱟᱦᱟᱸᱭ ᱠᱚᱠᱚ ᱴᱨᱮᱱᱤᱝ ᱞᱮᱱᱟ, ᱩᱱᱠᱩ ᱫᱤᱥᱚᱢ ᱦᱚᱲ ᱴᱷᱮᱱ ᱠᱷᱚᱱ ᱯᱩᱭᱥᱟᱹ ᱪᱟᱸᱫᱟ ᱠᱟᱛᱮᱫ ᱩᱱᱠᱩᱣᱟᱜ ᱡᱚᱢ ᱧᱩ ᱴᱷᱮᱱ ᱠᱚ ᱜᱚᱲᱚᱣᱟᱫ ᱠᱚ ᱛᱟᱦᱮᱸᱫ᱾ ᱩᱱᱠᱩ ᱦᱟᱱᱟ ᱡᱟᱭᱜᱟ ᱠᱷᱚᱱ ᱱᱚᱰᱮ ᱟᱹᱛᱩ ᱚᱲᱟᱜ ᱦᱟᱹᱵᱤᱡ ᱠᱚ ᱥᱮᱴᱮᱨ ᱠᱮᱫ ᱠᱚᱣᱟ᱾ ᱱᱤᱛᱚᱜᱟᱜ ᱥᱚᱢᱚᱭ ᱨᱮ, ᱦᱚᱞᱟ ᱢᱟᱦᱫᱮᱨᱟᱜ ᱠᱟᱛᱷᱟ ᱠᱟᱱᱟ, ᱢᱤᱫᱴᱤᱡ ᱢᱟᱱᱰᱩ ᱵᱤᱫᱷᱟᱱ ᱥᱚᱵᱷᱟ ᱢᱤᱫᱴᱤᱡ ᱢᱮᱱᱟᱜᱼᱟ, ᱦᱟᱡᱟᱨᱤᱵᱟᱜᱽ, ᱨᱟᱸᱪᱤ ᱠᱷᱚᱱ ᱡᱟᱥᱴ ᱨᱳᱰ ᱮᱢ ᱪᱟᱞᱟᱜ ᱠᱟᱱᱟ, ᱦᱟᱡᱟᱨᱤᱵᱟᱜᱽ ᱨᱳᱰ ᱨᱮ, ᱚᱱᱛᱮ ᱨᱮ ᱢᱤᱫᱴᱤᱡ ᱠᱚᱲᱟ ᱛᱟᱵᱚᱱᱮ ᱛᱟᱦᱮᱸᱜᱼᱟ, ᱫᱮᱵᱤᱞᱟᱞ᱾ ᱩᱱᱤ ᱜᱤᱫᱽᱨᱟᱹ ᱛᱤᱨᱤᱞᱮ ᱡᱚᱢ ᱠᱮᱜᱼᱟ, ᱩᱱᱤ ᱫᱚ ᱡᱟᱝ ᱢᱮᱥᱟ ᱜᱮ ᱩᱫ ᱠᱟᱫᱟ, ᱜᱤᱫᱽᱨᱟᱹ ᱛᱟᱦᱮᱸᱫ᱾ ᱟᱨ ᱦᱟᱢᱮᱥᱟ ᱱᱚᱣᱟ ᱡᱮᱛᱮ ᱠᱚᱲᱟ ᱜᱤᱧ ᱢᱮᱛᱟ ᱠᱚᱣᱟ, ᱥᱟᱹᱜᱟᱹᱭ ᱡᱩᱫᱤ ᱛᱟᱦᱮᱱᱟ ᱥᱮ, ᱡᱟᱦᱟᱸ ᱛᱤᱨᱮᱜᱮ ᱥᱚᱢᱚᱥᱥᱟ ᱦᱤᱡᱩᱜ ᱠᱷᱟᱱ ᱫᱚ ᱜᱚᱲᱚ ᱜᱚᱯᱚᱲᱚ ᱦᱚᱸ ᱛᱟᱦᱮᱱ ᱜᱮᱭᱟ᱾ ᱩᱱᱤ ᱜᱤᱫᱽᱨᱟᱹ ᱚᱯᱟᱨᱮᱥᱚᱱ ᱞᱟᱹᱠᱛᱤᱭᱮᱱᱟ, ᱟᱨ ᱚᱯᱟᱨᱮᱥᱚᱱ ᱦᱚᱸᱠᱚ ᱚᱯᱟᱨᱮᱥᱚᱱ ᱠᱮᱫᱮᱭᱟ᱾ ᱫᱮᱵᱤᱞᱟᱞ ᱩᱱᱟᱹᱜ ᱥᱚᱠᱪᱷᱚᱢ ᱟᱡ ᱮ ᱛᱟᱦᱮᱸᱫᱼᱟ, ᱫᱮᱵᱤᱨᱟᱢ᱾ ᱞᱟᱥᱴ ᱨᱮ ᱠᱤᱪᱷᱩ ᱜᱟᱱ ᱯᱩᱭᱥᱟᱹ ᱵᱟᱝ ᱦᱩᱭᱩᱜ ᱠᱟᱱᱟ, ᱟᱨ ᱩᱱᱤ ᱫᱚ ᱰᱟᱭᱨᱮᱠᱴ ᱤᱧ ᱫᱚ ᱵᱟᱭ ᱢᱮᱛᱟ ᱦᱟᱫᱤᱧᱟ, ᱟᱵᱚᱭᱤᱡ ᱴᱤᱢ ᱜᱮ ᱟᱨᱚ ᱮᱴᱟᱜ ᱠᱚᱭ ᱢᱮᱛᱟᱫ ᱠᱚᱣᱟ, "ᱫᱟᱫᱟ, ᱠᱟᱹᱡ ᱯᱩᱭᱥᱟᱹ ᱫᱚᱨᱠᱟᱨᱚᱜ ᱠᱟᱱᱟ, ᱚᱠᱟ ᱠᱷᱚᱱ ᱡᱩᱫᱤ ᱯᱮ ᱡᱚᱜᱟᱲ ᱧᱚᱜ ᱟᱹᱧ ᱠᱷᱟᱱ ᱟᱹᱰᱤ ᱪᱮᱦᱨᱟ᱾" ᱞᱟᱥᱴ ᱟᱣᱟᱨ ᱨᱮ ᱵᱟᱝ ᱵᱟᱝᱛᱮ ᱟᱵᱚᱨᱮᱱ ᱡᱟᱦᱟᱸ ᱛᱤᱱᱟᱹᱜ ᱞᱤᱰᱟᱨᱥ ᱠᱚᱲᱟ ᱯᱩᱭᱥᱟᱹ ᱠᱚ ᱮᱢ ᱠᱮᱜᱼᱟ, 15-20 ᱦᱟᱡᱟᱨ ᱴᱟᱠᱟ ᱚᱱᱞᱟᱭᱤᱱ ᱠᱚ ᱵᱷᱮᱡᱟ ᱟᱫᱮᱭᱟ᱾ ᱚᱠᱚᱭ ᱛᱷᱨᱩ ᱵᱟᱝ ᱠᱤ ᱥᱩᱠᱩᱢᱟᱨ ᱢᱟᱲᱟᱝ ᱵᱚᱱ ᱵᱷᱮᱡᱟᱭᱟ, ᱚᱱᱠᱟ ᱫᱚ ᱵᱟᱝ᱾ ᱩᱱᱤ ᱠᱚᱲᱟ ᱵᱮᱝᱠ ᱮᱠᱟᱣᱩᱱᱴ ᱨᱮ ᱟᱵᱤᱞᱚᱢ ᱡᱟᱦᱟᱸ ᱞᱮᱠᱟ ᱟᱵᱚ ᱠᱷᱚᱵᱚᱨ ᱵᱚᱱ ᱧᱟᱢ ᱠᱮᱜᱼᱟ, ᱚᱱᱠᱟ ᱜᱚᱲᱚ ᱵᱚᱱ ᱮᱢᱟ ᱫᱮᱭᱟ᱾ ᱚᱱᱠᱟ ᱜᱮ ᱟᱨᱚ ᱡᱩᱫᱤ ᱞᱤᱧ ᱢᱮᱱᱟ, ᱢᱟᱭᱟᱝ ᱠᱚ ᱫᱚᱨᱠᱟᱨᱚᱜ ᱠᱟᱱᱟ ᱦᱚᱲ᱾ ᱱᱤᱛᱚᱜ ᱥᱚᱢᱚᱭ ᱨᱮ ᱡᱟᱦᱟᱱᱟᱜ ᱜᱮ ᱟᱡᱟᱨ ᱵᱮᱢᱟᱨ, ᱨᱩᱣᱟᱹ ᱦᱟᱹᱥᱩ ᱦᱩᱭᱩᱜ ᱠᱟᱱ ᱜᱮ, ᱢᱟᱭᱟᱝ ᱫᱚᱨᱠᱟᱨᱚᱜ᱾ ᱟᱵᱚᱣᱟᱜ ᱴᱤᱢ ᱨᱮᱜᱮ ᱚᱱᱠᱟᱱ ᱞᱤᱰᱟᱨ ᱢᱮᱱᱟᱜ ᱠᱚᱣᱟ, ᱡᱟᱦᱟᱸᱭ ᱫᱚ ᱨᱮᱠᱚᱨᱰ, ᱢᱟᱱᱮ, ᱵᱞᱟᱰ ᱵᱮᱝᱠ ᱨᱮᱱᱟᱜ ᱧᱩᱛᱩᱢ ᱛᱮ ᱩᱱᱠᱩ ᱵᱚᱱ ᱵᱟᱲᱟᱭᱮᱫ ᱠᱚᱣᱟ, ᱨᱟᱡᱮᱥ ᱢᱟᱨᱰᱤ ᱜᱚᱢᱠᱮ ᱛᱟᱹᱠᱤᱱ᱾ ᱩᱱᱠᱤᱱ ᱫᱚ ᱥᱯᱮᱥᱟᱞᱤ ᱢᱟᱭᱟᱝ ᱰᱳᱱᱮᱥᱚᱱ ᱨᱮᱜᱮ ᱠᱤᱱ ᱠᱟᱹᱢᱤᱭᱟ᱾ ᱛᱚ ᱩᱱᱠᱤᱱ ᱱᱤᱛᱚᱜ ᱯᱩᱨᱟᱹ ᱵᱷᱟᱨᱚᱛ ᱨᱮ ᱱᱤᱛᱚᱜ ᱴᱚᱯ ᱨᱮᱠᱤᱱ ᱦᱤᱡᱩᱜ ᱠᱟᱱᱟ ᱱᱟᱦᱟᱜ᱾ ᱩᱱᱟᱹᱜ ᱵᱟᱨ ᱢᱟᱭᱟᱝ ᱠᱤᱱ ᱮᱢ ᱟᱠᱟᱫᱼᱟ, ᱟᱹᱠᱤᱱᱟᱜ ᱩᱢᱮᱨ ᱠᱷᱚᱱ ᱛᱤᱱ ᱜᱩᱱᱟ ᱡᱟᱹᱥᱛᱤ ᱢᱟᱭᱟᱝ ᱠᱤᱱ ᱮᱢ ᱟᱠᱟᱫᱼᱟ᱾ ᱟᱨ ᱡᱟᱵ ᱜᱮ ᱡᱟᱹᱨᱩᱨᱚᱛ ᱯᱟᱲᱟᱜᱼᱟ, ᱨᱚᱠᱮᱴ ᱞᱮᱠᱟ ᱩᱱᱠᱤᱱ ᱠᱤᱱ ᱵᱞᱟᱰ ᱠᱤᱱ ᱡᱚᱜᱟᱲᱟ ᱵᱷᱟᱨᱚᱛ ᱨᱮᱱᱟᱜ ᱡᱟᱦᱟᱸ ᱠᱚᱱᱟ ᱨᱮᱜᱮ᱾ ᱢᱤᱫᱴᱤᱡ ᱜᱤᱫᱽᱨᱟᱹ ᱜᱚᱫ ᱠᱤᱱ ᱦᱟᱛᱟᱣ ᱟᱠᱟᱫᱟ, ᱡᱟᱦᱟᱸᱭ ᱫᱚ ᱦᱟᱨ ᱢᱟᱹᱦᱱᱟᱹ ᱢᱟᱭᱟᱝ ᱩᱱᱤ ᱫᱚ ᱮᱢᱚᱜᱼᱟ᱾ ᱦᱚᱞᱟ ᱜᱮ ᱯᱮᱯᱟᱨ ᱨᱮᱞᱤᱧ ᱧᱮᱞᱮᱫ ᱛᱟᱦᱮᱸ, ᱱᱚᱰᱮ ᱫᱩᱲᱩᱵ ᱫᱩᱲᱩᱵ, ᱩᱲᱤᱥᱥᱟ ᱨᱤᱱᱤᱡ ᱜᱤᱫᱽᱨᱟᱹ ᱠᱟᱱ ᱜᱮᱭᱟ ᱯᱟᱞᱮ ᱩᱱᱤ, ᱪᱮ ᱱᱚᱛᱮ ᱰᱩᱢᱩᱨᱤᱭᱟᱹ ᱥᱮᱫ ᱨᱤᱱᱤᱡ ᱠᱟᱱᱟ, ᱩᱱᱟᱹᱜ ᱵᱟᱹᱞᱤᱧ ᱩᱭᱦᱟᱹᱨᱮᱜᱼᱟ᱾ ᱩᱱᱤᱭᱟᱜ ᱢᱟᱭᱟᱝ ᱦᱟᱨ ᱢᱟᱹᱦᱱᱟᱹ ᱵᱚᱫᱚᱞ ᱦᱩᱭᱩᱜᱼᱟ᱾ ᱟᱭᱳ ᱵᱟᱵᱟ ᱥᱚᱠᱪᱷᱚᱢ ᱵᱟᱹᱱᱩᱜ ᱠᱚᱣᱟ᱾ ᱩᱱᱤ ᱠᱚᱲᱟ ᱛᱮᱦᱮᱧ ᱩᱱᱤ ᱜᱤᱫᱽᱨᱟᱹ ᱢᱟᱭᱟᱝ ᱮ ᱮᱢᱟᱭ ᱠᱟᱱᱟ᱾ ᱞᱤᱰᱟᱨᱥᱤᱯ ᱨᱮᱱᱟᱜ ᱱᱩᱱᱟᱹᱜ ᱯᱟᱣᱟᱨ ᱢᱮᱱᱟᱜᱼᱟ ᱵᱷᱟᱹᱭ᱾ ᱡᱮᱛᱮᱱᱟᱜ ᱡᱤᱱᱤᱥ ᱫᱚ ᱵᱟᱭ ᱧᱮᱞᱚᱜᱼᱟ᱾ ᱟᱢ ᱢᱮᱱᱟᱢ ᱢᱤᱫ ᱫᱷᱟᱣ ᱨᱮ ᱟᱹᱰᱤ ᱢᱟᱨᱟᱝ ᱫᱟᱨᱮ ᱦᱚᱸ ᱦᱟᱨᱟᱜ ᱨᱮ ᱥᱚᱢᱚᱭ ᱞᱟᱜᱟᱜᱼᱟ᱾ ᱦᱮᱸ᱾ ᱢᱤᱫᱴᱤᱡ ᱩᱞ ᱫᱟᱨᱮ ᱡᱚᱜ ᱨᱮ 5 ᱥᱮᱨᱢᱟ, 6 ᱥᱮᱨᱢᱟ ᱞᱟᱜᱟᱜᱼᱟ᱾ ᱟᱨ ᱱᱚᱣᱟ ᱢᱟ ᱠᱷᱟᱹᱞᱤ ᱱᱚᱣᱟ ᱜᱮᱵᱚᱱ ᱠᱟᱹᱢᱤ ᱠᱟᱱᱟ, ᱚᱱᱠᱟᱱ ᱠᱟᱛᱷᱟ ᱢᱟ ᱵᱟᱝ ᱠᱟᱱᱟ᱾ ᱱᱤᱡᱮᱨᱟᱜ ᱞᱟᱡ ᱦᱚᱸ ᱵᱟᱛᱟᱣ ᱦᱩᱭᱩᱜ ᱠᱟᱱᱟ, ᱯᱚᱨᱤᱵᱟᱨ ᱦᱚᱸ ᱧᱮᱞ ᱦᱩᱭᱩᱜ ᱠᱟᱱᱟ᱾ ᱠᱷᱟᱹᱞᱤ 100% ᱱᱚᱣᱟ ᱠᱟᱹᱢᱤ ᱨᱮᱜᱮᱧ ᱚᱰᱚᱠ ᱟᱠᱟᱱᱟ, ᱚᱱᱠᱟᱱ ᱠᱟᱛᱷᱟ ᱦᱚᱸ ᱵᱟᱝ ᱠᱟᱱᱟ᱾ ᱛᱚ ᱞᱤᱰᱟᱨᱥ ᱢᱮᱱᱟᱜ ᱠᱚᱣᱟ ᱱᱤᱛᱚᱜ ᱡᱟᱦᱟᱸ ᱵᱷᱟᱨᱚᱛ ᱨᱮᱱᱟᱜ ᱡᱟᱦᱟᱸ ᱠᱚᱱᱟ ᱨᱮᱜᱮ᱾ ᱚᱱᱟ ᱥᱟᱶᱛᱮ ᱞᱤᱰᱟᱨᱥᱤᱯ ᱨᱮ ᱱᱚᱣᱟ ᱯᱷᱟᱭᱫᱟ ᱢᱮᱱᱟᱜᱼᱟ, ᱱᱤᱛᱚᱜ ᱥᱩᱠᱩᱢᱟᱨ ᱥᱚᱨᱮᱱ ᱟᱹᱞᱤᱧ ᱵᱷᱟᱨᱚᱛ ᱨᱮᱱᱟᱜ ᱮᱴᱟᱜ ᱟᱹᱫᱤᱵᱟᱹᱥᱤ ᱥᱟᱶ ᱥᱟᱹᱜᱟᱹᱭ ᱛᱟᱵᱚᱱ ᱦᱮᱡ ᱮᱱᱟ᱾ ᱟᱢ ᱠᱟᱥᱢᱤᱨ ᱨᱮᱢ ᱢᱮᱱ, ᱡᱟᱢᱢᱩ ᱨᱮᱢ ᱢᱮᱱ, ᱥᱮ ᱞᱟᱫᱟᱠᱷ ᱨᱮᱢ ᱢᱮᱱ, ᱟᱢ ᱡᱟᱦᱟᱸ ᱨᱮᱜᱮ ᱵᱷᱟᱨᱚᱛ ᱫᱤᱥᱚᱢ ᱨᱮᱱᱟᱜ ᱠᱟᱹᱴᱩᱵ ᱫᱚᱦᱚ ᱠᱟᱛᱮ ᱢᱮᱱ ᱢᱮ, ᱚᱱᱟ ᱡᱟᱭᱜᱟ ᱨᱮ ᱟᱵᱚᱨᱮᱱ ᱠᱚᱲᱟ ᱢᱮᱱᱟᱜ ᱠᱚᱣᱟ᱾ ᱩᱱᱟᱹᱜ ᱜᱚᱲᱚ ᱥᱚᱦᱚᱫ, ᱡᱟᱵ ᱜᱮ ᱡᱟᱹᱨᱩᱨᱟᱛ ᱯᱟᱲᱟᱜᱼᱟ, ᱜᱚᱲᱚ ᱥᱚᱦᱚᱫ ᱠᱚ ᱮᱢᱚᱜ ᱠᱟᱱᱟ᱾ ᱱᱤᱛᱚᱜ ᱱᱟᱦᱟᱜ ᱱᱚᱣᱟ ᱞᱤᱰᱟᱨᱥᱤᱯ ᱛᱷᱨᱩ ᱜᱮ ᱱᱟᱦᱟᱜ ᱛᱤᱞᱠᱟᱹ ᱦᱩᱞ ᱞᱤᱰᱟᱨᱥ ᱢᱟᱫᱷᱭᱚᱢ ᱛᱮ ᱢᱤᱫᱴᱤᱡ ᱱᱟᱦᱟᱜ ᱞᱟᱭᱵᱨᱮᱨᱤ ᱟᱨ ᱠᱳᱪᱤᱝ ᱥᱮᱱᱴᱟᱨ ᱱᱟᱦᱟᱜ ᱥᱮᱴᱟᱯ ᱨᱮᱱᱟᱜ ᱪᱟᱞᱟᱜ ᱠᱟᱱᱟ᱾ ᱵᱟᱹᱭ ᱵᱟᱹᱭ ᱛᱮ ᱱᱚᱣᱟ ᱫᱚ ᱮᱦᱚᱵᱚᱜᱼᱟ᱾ ᱵᱤᱵᱷᱤᱱ ᱯᱨᱚᱠᱷᱚᱸᱰ ᱠᱷᱚᱱ ᱠᱟᱹᱢᱤ ᱪᱟᱞᱟᱜᱼᱟ᱾ ᱚᱱᱠᱟ ᱜᱮ ᱱᱟᱦᱟᱜ ᱦᱩᱭ ᱫᱟᱲᱮᱭᱟᱜᱼᱟ ᱢᱚᱭᱩᱨᱵᱷᱚᱸᱡᱽ ᱨᱮᱦᱚᱸ ᱦᱤᱡᱩᱜ ᱠᱟᱱ ᱫᱤᱱ ᱟᱵᱚ ᱵᱚᱱ ᱠᱷᱩᱞᱟᱹᱣᱟ᱾ ᱱᱚᱰᱮ ᱨᱮᱱ ᱜᱤᱫᱽᱨᱟᱹ ᱠᱚ ᱯᱟᱲᱦᱟᱜ ᱟᱠᱚ, ᱠᱚᱢᱯᱤᱴᱤᱥᱚᱱ ᱮᱠᱡᱟᱢ ᱠᱚ ᱮᱢᱟ, IAS, IPS ᱭᱟ OSSC ᱨᱮᱱᱟᱝ ᱪᱮ ᱥᱴᱮᱴ ᱞᱮᱵᱮᱞ PCS exam ᱠᱚ ᱮᱢᱟ᱾ ᱱᱚᱝᱠᱟ ᱠᱟᱛᱮ ᱚᱸᱰᱮ ᱰᱩᱢᱵᱩᱨᱤᱭᱟᱹ ᱨᱮ ᱠᱷᱩᱞᱟᱹᱜ ᱞᱟᱹᱜᱤᱫ᱾ ᱟᱨ ᱚᱱᱟ ᱥᱤᱨᱤᱯ ᱟᱨ ᱥᱤᱨᱤᱯ ᱟᱵᱚᱨᱮᱱ ᱰᱳᱱᱟᱨ ᱵᱷᱚᱨᱥᱟ, ᱟᱵᱚᱨᱮᱱ ᱭᱩᱛᱷ ᱵᱷᱚᱨᱥᱟ, ᱟᱵᱚᱨᱮᱱ ᱞᱤᱰᱟᱨ ᱵᱷᱚᱨᱥᱟ᱾ ᱚᱠᱚᱭ ᱮᱢᱟᱢᱟ ᱯᱩᱭᱥᱟᱹ? ᱚᱠᱟ ᱠᱷᱚᱱ ᱦᱤᱡᱩᱜᱼᱟ? ᱠᱟᱨᱚᱱ ᱟᱢᱟᱜ ᱞᱤᱰᱟᱨᱥᱤᱯ ᱜᱮ, ᱟᱢᱟᱜ ᱠᱮᱨᱮᱠᱴᱟᱨ ᱜᱮ, ᱪᱚᱨᱤᱛᱨᱚ ᱜᱮ᱾ ᱥᱩᱠᱩᱢᱟᱨᱟᱜ ᱥᱮᱦᱟᱛ ᱧᱩᱨ ᱮᱱᱟ, ᱨᱟᱠᱟᱵᱼᱟ᱾ ᱞᱮᱠᱤᱱ ᱤᱧᱟᱹᱜ ᱠᱮᱨᱮᱠᱴᱟᱨ ᱡᱩᱫᱤ ᱧᱩᱨᱩᱜᱼᱟ, ᱚᱱᱟ ᱨᱟᱠᱟᱵᱼᱟ? ᱵᱟᱭ ᱨᱟᱠᱟᱵᱼᱟ ᱛᱤᱥ ᱦᱚᱸ᱾ ᱚᱱᱟᱛᱮ ᱠᱮᱨᱮᱠᱴᱟᱨ ᱫᱚ ᱟᱞᱚᱵᱚᱱ ᱠᱷᱟᱨᱟᱯ, ᱱᱤᱡᱮᱨᱟᱜ ᱪᱚᱨᱤᱛᱨᱚ ᱟᱞᱚᱢ ᱫᱟᱜᱤ ᱦᱚᱪᱚᱣᱟᱜᱼᱟ᱾ ᱠᱟᱹᱢᱤ ᱢᱮ, ᱮᱠᱫᱚᱢ ᱵᱟᱹᱭ ᱵᱟᱹᱭ ᱛᱮ ᱠᱟᱹᱢᱤ ᱢᱮ᱾ ᱩᱱᱟᱹᱜ ᱵᱟᱹᱭ ᱵᱟᱹᱭ ᱛᱮ ᱞᱤᱰᱟᱨ ᱵᱟᱠᱚ ᱦᱟᱲᱵᱟᱲᱟᱜᱼᱟ᱾ ᱞᱤᱰᱟᱨ ᱨᱮ ᱯᱮᱥᱮᱱᱥ ᱛᱟᱦᱮᱱᱟ, ᱫᱷᱳᱨᱡᱚ ᱛᱟᱦᱮᱱᱟ, ᱥᱮᱠᱨᱤᱯᱷᱟᱭᱤᱥ ᱟᱠᱚ, ᱛᱮᱭᱟᱜᱽ ᱨᱮᱱᱟᱜ ᱠᱷᱚᱢᱛᱟ ᱛᱟᱦᱮᱱ ᱢᱟ᱾ ᱟᱢᱟᱜ ᱧᱩᱛᱩᱢ ᱞᱟᱹᱜᱤᱫ ᱫᱚ ᱟᱞᱚᱢ ᱣᱟᱣᱟᱭᱟ᱾ लीडर कभी नहीं चाहता है, कभी स्वार्थी ᱵᱟᱠᱚ ᱛᱟᱦᱮᱱᱟ ᱞᱤᱰᱟᱨ᱾ ᱴᱷᱤᱠ ᱜᱮᱭᱟ, मेरा नाम नहीं है, कोई बात नहीं, फिर भी काम कर। ᱤᱧ ᱥᱚᱢᱟᱡᱽ ᱨᱮ ᱪᱮᱫ ᱯᱚᱫᱽ ᱢᱮᱱᱟᱜᱼᱟ? ᱪᱮᱫ ᱦᱚᱸᱛᱤᱧ ᱵᱟᱹᱱᱩᱜ ᱟᱹᱱᱤᱡ᱾ ᱤᱧ ᱠᱟᱹᱢᱤ ᱠᱟᱹᱱᱟᱹᱧ ᱛᱚ᱾ ᱤᱧ ᱦᱚᱸ ᱦᱚᱲ ᱞᱮᱠᱟᱧ ᱟᱥᱟᱜᱼᱟ ᱦᱩᱱᱟᱹᱝ, ᱦᱟᱱᱟ ᱯᱚᱫᱽ ᱤᱢᱟᱹᱧ ᱯᱮ, ᱱᱚᱣᱟ ᱯᱚᱫᱽ ᱤᱢᱟᱹᱧ ᱯᱮ᱾ ᱥᱟᱛ ᱫᱚ ᱵᱟᱝ᱾ ᱵᱟᱝ, ᱱᱚᱣᱟ ᱞᱤᱰᱟᱨᱥᱤᱯ ᱰᱮᱵᱷᱞᱚᱯ ᱵᱷᱤᱛᱤᱨ ᱨᱮ, ᱢᱟᱱᱮ, ᱚᱱᱟ ᱠᱟᱹᱢᱤ ᱠᱟᱹᱢᱤ ᱛᱮ, ᱯᱟᱨᱜᱟᱱᱟ ᱠᱚ ᱥᱟᱶ ᱠᱟᱹᱢᱤ ᱠᱟᱹᱢᱤ ᱛᱮ, ᱱᱚᱣᱟ ᱯᱚᱞᱤᱴᱤᱠᱥ ᱨᱮ ᱢᱤᱫᱴᱟᱝ ᱨᱟᱹᱥᱠᱟᱹ ᱩᱫᱩᱜ, ᱢᱟᱱᱮ, ᱪᱮᱫ ᱞᱮᱠᱟ, ᱢᱟᱱᱮ? ᱯᱚᱞᱤᱴᱤᱠᱥ ᱨᱮᱞᱤᱧ ᱦᱮᱡ ᱮᱱᱟ 2024 ᱨᱮᱱᱟᱝ ᱞᱳᱠᱥᱚᱵᱷᱟ ᱨᱮ ᱛᱤᱸᱜᱩ ᱦᱩᱭ ᱞᱮᱱᱟ᱾ ᱱᱚᱣᱟ ᱫᱚ ᱚᱱᱟᱛᱮ ᱛᱤᱸᱜᱩ ᱦᱩᱭ ᱞᱮᱱᱟ, ᱠᱤᱭᱩᱸᱠᱤ ᱡᱷᱟᱲᱠᱷᱚᱸᱰ ᱨᱮᱱᱟᱜ ᱯᱚᱨᱤᱥᱛᱷᱤᱛᱤ ᱫᱤᱱ ᱵᱟᱫᱤᱱ ᱟᱞᱮ ᱠᱷᱟᱨᱟᱯ ᱤᱫᱤᱜ ᱠᱟᱱᱟ᱾ ᱟᱨ not only ᱟᱹᱞᱤᱧ ᱮᱠᱞᱟ ᱫᱚ ᱵᱟᱝᱜᱮ, ᱢᱟᱱᱮ, ᱡᱷᱟᱲᱠᱷᱚᱸᱰ ᱨᱮᱱᱟᱜ ᱤᱛᱤᱦᱟᱥ ᱨᱮ ᱠᱷᱚᱫᱟ ᱨᱟᱠᱟᱵ ᱟᱠᱟᱱᱟ ᱠᱤ 2024 ᱞᱳᱠᱥᱚᱵᱷᱟ ᱪᱩᱱᱟᱣ ᱟᱨ ᱡᱟᱦᱟᱸ ᱵᱤᱫᱷᱟᱱ ᱥᱚᱵᱷᱟ ᱪᱩᱱᱟᱣ ᱦᱩᱭᱮᱱᱟ, ᱥᱚᱵᱥᱮ ᱡᱟᱫᱟ ᱭᱩᱛᱷ ᱠᱚ ᱛᱤᱸᱜᱩᱭᱮᱱᱟ᱾ ᱚᱱᱟ ᱛᱤᱸᱜᱩ ᱨᱮᱱᱟᱜ ᱠᱟᱨᱚᱱ ᱫᱚ ᱦᱩᱭᱱᱟ ᱵᱟᱨᱭᱟ ᱯᱮᱭᱟ ᱡᱤᱱᱤᱥ᱾ ᱟᱢ ᱡᱩᱫᱤ ᱚᱯᱥᱚᱱ ᱵᱟᱢ ᱮᱢᱟ, ᱟᱵᱚ ᱵᱚᱱ ᱢᱮᱱᱟ ᱥᱮ ᱨᱟᱡᱽᱱᱤᱛᱤ ᱠᱷᱟᱨᱟᱯ ᱦᱮ, ᱟᱹᱰᱤ ᱦᱚᱲ ᱠᱚ ᱢᱮᱱᱟ ᱜᱩᱱᱰᱟᱜᱟᱨᱫᱤ ᱦᱚᱲ ᱜᱮ ᱢᱮᱱᱟᱜ ᱠᱚᱣᱟ, ᱯᱩᱭᱥᱟᱹᱣᱟᱱ ᱦᱚᱲ ᱜᱮ ᱢᱮᱱᱟᱜ ᱠᱚᱣᱟ, ᱥᱳᱥᱟᱞ ᱞᱤᱰᱟᱨ ᱵᱟᱹᱱᱩᱜ ᱠᱚᱣᱟ, ᱵᱮᱥ ᱦᱚᱲ ᱵᱟᱹᱱᱩᱜ ᱠᱚᱣᱟ᱾ ᱟᱫᱚ ᱡᱩᱫᱤ ᱟᱢ ᱵᱟᱢ ᱪᱟᱞᱟᱜᱼᱟ, ᱮᱱᱠᱷᱟᱱ ᱚᱸᱰᱮ ᱫᱚ ᱚᱠᱟ ᱠᱷᱚᱱ ᱵᱮᱥ ᱦᱚᱲ ᱫᱚ ᱦᱤᱡᱩᱜᱼᱟ? ᱥᱩᱠᱩᱢᱟᱨ ᱡᱩᱫᱤ ᱵᱮᱥ ᱦᱚᱲ ᱠᱟᱱᱟᱭ, ᱫᱩᱱᱤᱭᱟᱹ ᱠᱚ ᱢᱮᱱᱮᱜᱼᱟ, ᱪᱟᱞᱟᱜ ᱢᱮ᱾ ᱞᱟᱜᱽᱵᱷᱟᱜᱽ 3.5-4 ᱞᱟᱠᱷ ᱴᱟᱠᱟ ᱯᱷᱟᱱᱰ ᱠᱚ ᱜᱚᱲᱚᱣᱟᱜ ᱞᱤᱧᱟ ᱟᱵᱚᱨᱮᱱ ᱦᱚᱲ, ᱢᱤᱢᱤᱫ ᱴᱟᱠᱟ, ᱵᱟᱵᱟᱨ ᱴᱟᱠᱟ, 200 ᱴᱟᱠᱟ, 300 ᱴᱟᱠᱟ, 500 ᱴᱟᱠᱟ ᱠᱟᱛᱮ᱾ ᱟᱹᱞᱤᱧᱟᱜ ᱯᱩᱭᱥᱟᱹ ᱜᱮ ᱵᱟᱭ ᱠᱷᱚᱨᱪᱟ ᱞᱮᱱᱟ᱾ ᱮᱱᱠᱷᱟᱱ ᱥᱚᱢᱟᱡᱽ ᱮ ᱩᱭᱦᱟᱹᱨ ᱠᱮᱜᱼᱟ ᱛᱚ, ᱡᱩᱫᱤ ᱟᱹᱞᱤᱧ ᱚᱱᱟ ᱟᱹᱞᱤᱧᱟᱜ ᱥᱮᱞᱯᱷ ᱰᱤᱥᱤᱡᱚᱱ ᱛᱟᱦᱮᱸ ᱠᱚᱜᱼᱟ, ᱚᱱᱟ ᱮᱱᱠᱷᱟᱱ ᱛᱷᱚᱲᱤ ᱠᱚ ᱜᱚᱲᱚ ᱟᱹᱞᱤᱧᱟ ᱦᱩᱱᱟᱹᱝ᱾ ᱮᱱᱠᱷᱟᱱ ᱛᱤᱸᱜᱩ ᱢᱟᱲᱟᱝ ᱨᱮ ᱡᱟᱦᱟᱸ ᱜᱮ ᱮᱴᱟᱜ ᱤᱠᱳᱱᱚᱢᱤ ᱴᱤᱢ ᱢᱮᱱᱟᱜᱼᱟ, ᱯᱷᱤᱡᱤᱠᱟᱞ ᱴᱤᱢ ᱢᱮᱱᱟᱜᱼᱟ, ᱠᱤᱪᱷᱩ ᱜᱟᱱ, ᱞᱟᱜᱽᱵᱷᱟᱜᱽ ᱟᱹᱞᱤᱧ ᱱᱚᱣᱟ ᱪᱩᱱᱟᱣ ᱛᱤᱸᱜᱩ ᱢᱟᱲᱟᱝ ᱨᱮ 1 ᱥᱟᱞᱟᱜ ᱞᱤᱧ ᱨᱤᱥᱟᱨᱪ ᱠᱮᱜᱼᱟ, ᱡᱟᱦᱟᱸ ᱛᱤᱱᱟᱹᱜ ᱜᱮ ᱢᱟᱨᱮ ᱣᱟᱨᱰ ᱢᱮᱢᱵᱟᱨ ᱠᱚᱴᱷᱮᱱ, ᱢᱩᱠᱷᱤᱭᱟᱹ ᱠᱚᱴᱷᱮᱱ, ᱡᱤᱞᱟ ᱯᱚᱨᱤᱥᱚᱫ ᱴᱷᱮᱱ ᱠᱷᱚᱱ ᱟᱨᱚ ᱪᱮ ᱵᱟᱝ ᱡᱟᱦᱟᱸᱭ ᱠᱚ ᱱᱟᱜ ᱵᱤᱫᱷᱟᱱ ᱥᱚᱵᱷᱟ ᱨᱮ ᱢᱟᱲᱟᱝ ᱠᱚ ᱛᱤᱸᱜᱩ ᱟᱠᱟᱱᱟ, ᱨᱤᱴᱟᱭᱟᱨ ᱯᱟᱨᱥᱚᱱ ᱠᱟᱱᱟ ᱠᱚ, ᱩᱱᱠᱩ ᱥᱟᱶ ᱞᱤᱧ ᱜᱟᱯᱟᱞ ᱢᱟᱨᱟᱣ ᱮᱱᱟ, ᱧᱟᱯᱟᱢ ᱮᱱᱟᱞᱤᱧ ᱠᱤ ᱢᱟᱥᱮ ᱱᱚᱝᱠᱟ ᱱᱚᱝᱠᱟ ᱤᱧᱤᱧ ᱩᱭᱦᱟᱹᱨᱮᱫ ᱫᱚ, ᱥᱚᱢᱟᱡᱽ ᱨᱮᱱ ᱢᱤᱫᱴᱤᱡ ᱵᱟᱨᱭᱟ ᱦᱚᱲ ᱚᱱᱠᱟ ᱛᱟᱦᱮᱸ ᱫᱚᱨᱠᱟᱨ, ᱚᱸᱰᱮ ᱠᱟᱛᱷᱟ ᱥᱮᱴᱮᱨᱚᱜ ᱫᱚᱨᱠᱟᱨᱚᱜ ᱠᱟᱱᱟ᱾ ᱵᱤᱫᱷᱟᱱ ᱥᱚᱵᱷᱟ ᱨᱮ ᱠᱟᱛᱷᱟ ᱵᱟᱝ ᱨᱚᱲᱚᱜᱚᱜ ᱠᱟᱱᱟ ᱪᱮ ᱞᱳᱠ ᱥᱚᱵᱷᱟ ᱨᱮ ᱠᱟᱛᱷᱟ ᱵᱟᱝ ᱨᱚᱲᱚᱜᱚᱜ ᱠᱟᱱᱟ, ᱚᱱᱟ ᱦᱤᱥᱟᱹᱵ ᱛᱮ ᱤᱧᱤᱧ ᱯᱞᱟᱱᱮᱫ ᱫᱚ ᱜᱟᱱᱚᱜᱼᱟ ᱥᱮ ᱵᱟᱭ ᱜᱟᱱᱚᱜᱼᱟ᱾ ᱞᱟᱥᱴ ᱨᱮ ᱱᱤᱭᱟᱹ ᱠᱚ ᱢᱮᱱ ᱠᱮᱭᱟ, ᱵᱟᱹᱵᱩ, ᱫᱟᱨᱦᱟ ᱫᱟᱜ ᱨᱮ ᱵᱟᱢ ᱟᱬᱜᱚ ᱞᱮᱱᱠᱷᱟᱱ ᱪᱤᱠᱟᱢ ᱴᱷᱤᱠᱟᱹᱭᱟ ᱛᱤᱱᱟᱹᱜ ᱫᱟᱨᱦᱟ? ᱮᱱᱠᱷᱟᱱ ᱚᱱᱟᱛᱤᱧ ᱩᱭᱦᱟᱹᱨ ᱠᱮᱜᱼᱟ, ᱥᱚᱢᱟᱡᱽ ᱨᱮᱢᱟ ᱞᱟᱜᱽᱵᱷᱟᱜᱽ 15 ᱥᱟᱞ ᱦᱩᱭᱱᱟ ᱟᱥᱯᱟᱥ, ᱟᱨ ᱱᱚᱣᱟ ᱢᱟ ᱡᱤᱵᱚᱱ ᱵᱷᱳᱨ ᱠᱟᱹᱢᱤ ᱪᱟᱞᱟᱜ ᱜᱮᱭᱟ᱾ ᱤᱧ ᱨᱩᱠᱟᱹᱣ ᱨᱮᱦᱚᱸ ᱤᱧᱟᱹᱜ ᱢᱚᱱᱮ ᱵᱟᱭ ᱨᱩᱠᱟᱹᱜᱼᱟ, ᱤᱧᱟᱹᱜ ᱦᱚᱲᱢᱚ ᱨᱩᱠᱟᱹᱜ ᱢᱟᱱᱮ ᱨᱮᱦᱚᱸ᱾ ᱵᱟᱯ ᱯᱟᱨᱴᱤ ᱠᱷᱚᱱ ᱪᱮᱫ? ᱵᱟᱯ ᱯᱟᱨᱴᱤ ᱵᱷᱟᱨᱚᱛ ᱫᱤᱥᱚᱢ ᱨᱮ ᱢᱤᱫᱴᱤᱡ ᱚᱱᱠᱟᱱ ᱯᱟᱨᱴᱤ ᱠᱟᱱᱟ, ᱡᱟᱦᱟᱸ ᱫᱚ ᱥᱟᱢᱟᱡᱤᱠ ᱵᱤᱪᱟᱨ ᱫᱷᱟᱨᱟ ᱛᱮ ᱪᱟᱞᱟᱜᱼᱟ, ᱟᱹᱫᱤᱵᱟᱹᱥᱤᱭᱟᱹᱛ ᱵᱤᱪᱟᱨ ᱫᱷᱟᱨᱟ ᱛᱮ ᱪᱟᱞᱟᱜᱼᱟ᱾ ᱵᱷᱟᱨᱚᱛ ᱨᱮ ᱟᱹᱰᱤ ᱜᱟᱱ ᱜᱮ ᱯᱟᱨᱴᱤ ᱢᱮᱱᱟᱜᱼᱟ, ᱨᱮᱡᱤᱥᱴᱨᱮᱥᱚᱱ ᱟᱠᱟᱱ ᱜᱮᱭᱟ᱾ ᱱᱚᱣᱟ ᱨᱮᱱᱟᱜ ᱠᱟᱹᱡ ᱴᱟᱨᱢᱥ ᱠᱟᱹᱡ ᱟᱞᱟᱜᱽ ᱜᱮᱭᱟ ᱚᱱᱟ ᱠᱚᱨᱮ ᱠᱷᱚᱱ᱾ ᱡᱟᱦᱟᱸᱨᱮ ᱵᱟᱯ ᱯᱟᱨᱴᱤ ᱨᱮᱫᱚ ᱨᱮᱡᱩᱞᱮᱥᱚᱱ ᱠᱚ ᱡᱟᱦᱟᱸ ᱛᱤᱱᱟᱹᱜ ᱯᱟᱥᱚᱜᱼᱟ, ᱚᱱᱟ ᱫᱚ ᱥᱳᱥᱟᱞᱮ ᱯᱟᱥᱟ᱾ ᱤᱧ ᱫᱚ ᱵᱟᱹᱧ ᱯᱟᱥᱟ ᱠᱤ ᱱᱚᱣᱟ ᱢᱩᱫᱽᱫᱟ ᱨᱮ ᱪᱩᱱᱟᱣ ᱤᱧ ᱞᱟᱲᱟᱜᱼᱟ, ᱚᱱᱟ ᱫᱚ ᱥᱚᱢᱟᱡᱽ ᱮ ᱯᱟᱥᱟ᱾ ᱮᱱᱠᱷᱟᱱ ᱠᱤᱪᱷᱩ ᱠᱤᱪᱷᱩ ᱡᱤᱱᱤᱥ ᱵᱷᱟᱨᱚᱛ ᱟᱹᱫᱤᱵᱟᱹᱥᱤ ᱯᱟᱨᱴᱤ ᱨᱮᱱᱟᱜ ᱤᱧ ᱠᱩᱥᱤᱭᱟᱫᱟ, ᱟᱭᱰᱤᱭᱳᱞᱚᱡᱤ, ᱟᱭᱰᱤᱭᱟ᱾ ᱟᱨ ᱚᱱᱟ ᱦᱤᱥᱟᱹᱵ ᱛᱮ ᱡᱚᱵᱠᱤ ᱚᱱᱟ ᱫᱚ ᱪᱩᱱᱟᱣ ᱟᱭᱳᱜᱽ ᱨᱮ ᱡᱟᱦᱟᱸ ᱜᱮ ᱨᱮᱡᱤᱥᱴᱨᱮᱥᱚᱱᱚᱜᱼᱟ, ᱚᱱᱟ ᱫᱚ ᱯᱩᱨᱟᱹ ᱵᱷᱟᱨᱚᱛ ᱵᱚᱨᱥᱚ ᱨᱮ ᱪᱩᱱᱟᱣ ᱞᱟᱲᱟᱣ ᱫᱟᱲᱮᱭᱟᱜᱼᱟ, ᱢᱟᱱᱟ ᱵᱟᱹᱱᱩᱜ ᱟᱹᱱᱤᱡ᱾ ᱟᱨ ᱱᱚᱣᱟ ᱨᱟᱡᱚᱥᱛᱷᱟᱱ ᱨᱮ ᱯᱟᱨᱴᱤ ᱠᱚ ᱨᱮᱡᱤᱥᱴᱨᱮᱥᱚᱱ ᱟᱠᱟᱫᱼᱟ, ᱚᱱᱛᱮ ᱨᱮᱱ ᱟᱵᱚᱨᱮᱱ ᱜᱮ ᱟᱹᱫᱤᱵᱟᱹᱥᱤ ᱠᱚ᱾ ᱟᱨ ᱵᱟᱹᱭ ᱵᱟᱹᱭ ᱛᱮ ᱟᱹᱫᱤᱵᱟᱹᱥᱤ ᱠᱚ ᱢᱤᱫ ᱜᱟᱛᱟᱠ ᱨᱮ ᱟᱹᱜᱩ ᱨᱮᱱᱟᱜ, ᱚᱱᱟ ᱥᱟᱶᱛᱮ ᱥᱳᱥᱤᱛ ᱯᱤᱲᱤᱛ ᱠᱚ ᱡᱟᱦᱟᱸ ᱛᱤᱱᱟᱹᱜ ᱜᱮ ᱦᱚᱲ ᱢᱮᱱᱟᱜ ᱠᱚ, ᱩᱱᱠᱩ ᱠᱚ ᱢᱤᱫ ᱴᱷᱮᱱ ᱟᱹᱜᱩ ᱨᱮᱱᱟᱜ᱾ ᱧᱮᱞᱮᱫᱼᱟ ᱵᱚᱱ ᱱᱚᱜᱼᱚᱭ 75 ᱥᱟᱞ ᱯᱟᱨᱚᱢᱮᱱᱟ, ᱞᱮᱠᱤᱱ ᱯᱷᱤᱨ ᱵᱷᱤ ᱠᱟᱹᱦᱤ ᱱᱟ ᱠᱟᱹᱦᱤ ᱚᱛ ᱦᱟᱥᱟ ᱨᱮᱱᱟᱜ ᱞᱟᱹᱲᱦᱟᱹᱭ ᱱᱤᱛᱚᱜ ᱦᱚᱸ ᱪᱟᱞᱟᱜ ᱠᱟᱱ ᱜᱮᱭᱟ, ᱦᱟᱥᱟ ᱨᱮᱱᱟᱜ ᱨᱮᱯᱮᱡ ᱱᱤᱛᱚᱜ ᱦᱚᱸ ᱪᱟᱞᱟᱜ ᱠᱟᱱ ᱜᱮᱭᱟ᱾ ᱮᱱᱠᱷᱟᱱ ᱱᱚᱣᱟ ᱠᱚ ᱤᱫᱤ ᱠᱟᱛᱮ ᱛᱮ ᱯᱟᱸᱪᱣᱤ ᱚᱱᱩᱥᱩᱪᱤ ᱵᱤᱥᱚᱭ ᱤᱫᱤ ᱠᱟᱛᱮ, ᱪᱮᱫᱟᱜ ᱠᱤ ᱵᱤᱡᱮᱯᱤ ᱵᱟᱭ ᱨᱚᱲᱟ ᱯᱟᱸᱪᱣᱤ ᱚᱱᱩᱥᱩᱪᱤ ᱵᱟᱨᱮᱛᱮ, ᱡᱮᱮᱢᱮᱢ ᱦᱚᱸ ᱵᱟᱭ ᱨᱚᱲᱮᱜᱼᱟ ᱯᱟᱸᱪᱣᱤ ᱚᱱᱩᱥᱩᱪᱤ ᱵᱟᱨᱮ, ᱠᱚᱝᱜᱨᱮᱥ ᱦᱚᱸ ᱵᱟᱭ ᱨᱚᱲᱮᱜᱼᱟ, ᱡᱟᱦᱟᱸ ᱜᱮ ᱱᱟᱜ ᱢᱟᱨᱟᱝ ᱯᱟᱨᱴᱤ ᱱᱤᱛᱚᱜ ᱵᱚᱨᱛᱚᱢᱟᱱ ᱡᱷᱟᱲᱠᱷᱚᱸᱰ ᱨᱮ ᱡᱟᱦᱟᱸ ᱠᱚ ᱢᱮᱱᱟᱜ ᱟᱠᱟᱫ ᱠᱚᱣᱟ, ᱨᱚᱲ ᱜᱮ ᱵᱟᱠᱚ ᱨᱚᱲᱮᱜᱼᱟ᱾ ᱮᱱᱠᱷᱟᱱ ᱚᱠᱚᱭ ᱨᱚᱲᱮᱜᱼᱟ? ᱧᱮᱞᱟᱢ ᱛᱚ, ᱟᱯᱱᱟᱨ ᱫᱚ ᱧᱮᱧᱮᱞᱤᱭᱟᱹ ᱠᱟᱱᱟᱢ, ᱵᱷᱤᱡᱱᱟᱨᱤ ᱠᱟᱱᱟᱢ, ᱛᱟᱢ ᱵᱟᱝᱟ ᱱᱚᱝᱠᱟ ᱱᱚᱝᱠᱟ ᱦᱟᱱᱠᱩ ᱠᱚ ᱨᱚᱲᱮᱜᱼᱟ, ᱨᱟᱡᱚᱥᱛᱷᱟᱱ ᱨᱤᱱ ᱵᱤᱫᱷᱟᱭᱚᱠ ᱠᱚ ᱨᱚᱲᱮᱜᱼᱟ, ᱨᱟᱡᱚᱥᱛᱷᱟᱱ ᱨᱤᱱ ᱥᱟᱝᱥᱚᱫ ᱱᱤᱭᱟᱹ ᱫᱷᱟᱣ ᱵᱚᱱ ᱫᱟᱲᱮ ᱠᱮᱫᱟ, ᱩᱱᱤ ᱞᱟᱜᱟᱛᱟᱨ ᱜᱮ ᱨᱚᱲᱮᱜᱼᱟᱭ᱾ ᱨᱟᱡᱽᱠᱩᱢᱟᱨ ᱨᱚᱛᱷ ᱞᱟᱜᱟᱛᱟᱨ ᱜᱮ, ᱵᱷᱟᱨᱚᱛ ᱟᱹᱫᱤᱵᱟᱹᱥᱤ ᱯᱟᱨᱴᱤ ᱫᱚ ᱵᱟᱭ ᱢᱮᱱᱟ ᱩᱱᱤ ᱫᱚ, ᱦᱟᱢ ᱟᱯᱱᱮ ᱞᱳᱜᱳ ᱠᱟ ᱥᱟᱝᱥᱚᱫ ᱦᱮ, ᱟᱢ ᱡᱟᱱᱛᱟ ᱠᱟ ᱞᱟᱜᱚᱛ ᱦᱮ᱾ ᱢᱤᱫᱴᱤᱡ ᱤᱧ ᱠᱩᱥᱤᱭᱟᱜᱼᱟ, ᱡᱟᱦᱟᱸ ᱫᱚ ᱟᱵᱚ ᱱᱚᱰᱮ ᱦᱚᱸ ᱟᱯᱞᱟᱭ ᱫᱚᱨᱠᱟᱨᱚᱜᱼᱟ᱾ ᱟᱵᱚᱨᱤᱱ ᱜᱟᱶᱞᱟ, ᱟᱵᱚᱨᱤᱱ ᱦᱚᱲ ᱡᱟᱦᱟᱸ ᱨᱮᱠᱚ ᱫᱩᱲᱩᱵᱼᱟ, ᱟᱵᱚ ᱚᱱᱠᱟ ᱜᱮ ᱫᱩᱲᱩᱵ ᱫᱚᱨᱠᱟᱨᱚᱜ ᱠᱟᱱᱟ᱾ ᱟᱵᱚᱨᱤᱱ ᱦᱚᱲ ᱡᱩᱫᱤ ᱚᱛ ᱨᱮ ᱫᱩᱲᱩᱵ ᱟᱭ, ᱮᱱᱠᱷᱟᱱ ᱟᱵᱚ ᱦᱚᱸ ᱚᱛ ᱨᱮ ᱫᱩᱲᱩᱵ ᱫᱚᱨᱠᱟᱨᱚᱜ ᱠᱟᱱᱟ᱾ ᱟᱞᱚᱢ ᱦᱤᱨᱳ, ᱟᱞᱚᱢ ᱩᱱᱟᱹᱜ ᱢᱟᱨᱟᱝ ᱫᱚ ᱟᱞᱚᱢ ᱵᱮᱱᱟᱜ᱾ ᱟᱢᱤᱡ ᱦᱚᱲ ᱡᱩᱫᱤ ᱚᱛ ᱨᱮ ᱫᱩᱲᱩᱵ ᱟᱠᱟᱱᱟᱭ, ᱟᱢ ᱵᱤᱫᱷᱟᱭᱚᱠ ᱦᱩᱭᱩᱜ, ᱮᱢᱮᱞᱮ ᱦᱩᱭᱩᱜ, ᱮᱢᱯᱤ ᱦᱩᱭᱩᱜ, ᱡᱟᱦᱟᱱᱤᱡ ᱜᱮ ᱟᱢ ᱦᱩᱭᱩᱜ ᱠᱟᱱᱟᱢ, ᱟᱡ ᱥᱟᱶ ᱫᱩᱲᱩᱵ ᱢᱮ᱾ ᱟᱢ ᱡᱩᱫᱤ ᱱᱚᱰᱮ ᱢᱟᱹᱪᱤ ᱨᱮᱢ ᱫᱩᱲᱩᱵ ᱟᱠᱟᱱᱟ, ᱛᱚᱵᱮ ᱜᱮ ᱤᱧ ᱢᱟᱹᱪᱤ ᱨᱤᱧ ᱫᱩᱲᱩᱵᱼᱟ᱾ ᱟᱢ ᱡᱩᱫᱤ ᱚᱛ ᱨᱮᱢ ᱫᱩᱲᱩᱵᱼᱟ, ᱤᱧᱟᱹᱜ ᱦᱚᱸ ᱡᱤᱢᱢᱮᱫᱟᱨᱤ ᱠᱟᱱᱟ ᱠᱤ ᱚᱛ ᱨᱤᱧ ᱫᱩᱲᱩᱵᱼᱟ, ᱛᱚᱵᱮ ᱮᱱᱟᱝ ᱜᱮ ᱟᱢ ᱫᱚ ᱥᱟᱹᱦᱤ ᱞᱤᱰᱟᱨ ᱠᱟᱱᱟᱢ᱾ ᱟᱫᱚ ᱱᱚᱣᱟ ᱡᱤᱱᱤᱥ ᱟᱹᱜᱩ ᱦᱩᱭᱩᱜᱼᱟ ᱱᱚᱣᱟ ᱡᱷᱟᱲᱠᱷᱚᱸᱰ ᱨᱮ, ᱩᱲᱤᱥᱥᱟ ᱨᱮ, ᱮᱠᱫᱚᱢ ᱱᱚᱛᱮ ᱨᱮᱱ ᱦᱚᱲ ᱱᱩᱱᱟᱹᱜ ᱠᱚ ᱥᱴᱮᱱᱰᱟᱨ ᱟᱠᱟᱱᱟ, ᱢᱟᱱᱮ ᱢᱩᱠᱷᱤᱭᱟᱹ ᱦᱚᱸ ᱡᱩᱫᱤ ᱵᱮᱱᱟᱣ ᱟᱠᱟᱱ ᱠᱷᱟᱱ ᱮᱠᱫᱚᱢ ᱩᱥᱩᱞ ᱢᱟᱹᱪᱤ ᱪᱮᱛᱟᱱ ᱨᱮ ᱫᱩᱲᱩᱵᱼᱟ᱾ ᱟᱨᱮ ᱟᱢ ᱨᱤᱱ ᱦᱚᱲ, ᱟᱢ ᱞᱟᱡᱟᱣ ᱵᱟᱢ ᱵᱩᱡᱷᱟᱹᱣᱮᱜᱼᱟ? ᱩᱱᱠᱩ ᱚᱛ ᱨᱮᱠᱚ ᱫᱩᱲᱩᱵ ᱠᱚᱜᱼᱟ ᱟᱨ ᱟᱢ ᱢᱟᱱᱮ ᱩᱥᱩᱞ ᱢᱟᱹᱪᱤ ᱪᱮᱛᱟᱱ ᱨᱮ ᱮᱠᱫᱚᱢ ᱜᱟᱫᱫᱟ ᱫᱩᱲᱩᱵ ᱠᱟᱛᱮ ᱮᱢ ᱫᱩᱲᱩᱵ ᱠᱚᱜ ᱠᱟᱱᱟ᱾ ᱮᱠᱫᱚᱢ ᱱᱚᱣᱟ ᱴᱨᱮᱱᱰ ᱪᱟᱵᱟ ᱫᱚᱨᱠᱟᱨᱚᱜ ᱠᱟᱱᱟ᱾ ᱱᱤᱛᱚᱜ ᱦᱚᱸ ᱟᱵᱚ ᱥᱚᱢᱟᱡᱽ ᱨᱮ ᱨᱮᱯᱮᱡ ᱢᱮᱱᱟᱜᱼᱟ᱾ ᱚᱠᱚᱭ ᱢᱟᱹᱡᱷᱤ ᱫᱚ ᱡᱮᱮᱢᱮᱢ ᱟᱜ ᱯᱚᱠᱮᱴ ᱨᱮ, ᱚᱠᱚᱭ ᱢᱟᱹᱡᱷᱤ ᱫᱚ ᱵᱤᱡᱮᱯᱤ ᱯᱚᱠᱮᱴ ᱨᱮ, ᱚᱠᱚᱭ ᱢᱟᱹᱡᱷᱤ ᱫᱚ ᱵᱤᱡᱮᱰᱤ ᱟᱜ ᱯᱚᱠᱮᱴ ᱨᱮ, ᱚᱠᱚᱭ ᱫᱚ ᱠᱚᱝᱜᱨᱮᱥ ᱟᱜ ᱯᱚᱠᱮᱴ ᱨᱮ᱾ ᱮᱭᱟ, ᱛᱤᱱ ᱦᱤᱞᱳᱜ ᱟᱢ ᱫᱚ ᱮᱴᱟᱜ ᱦᱚᱲᱟᱜ ᱜᱚᱲᱟ ᱨᱮᱢ ᱵᱚᱞᱚᱱᱟ, ᱟᱢᱟᱜ ᱜᱚᱲᱟ ᱫᱚ ᱩᱠᱩᱨᱤᱡ? ᱢᱟ ᱱᱟᱦᱟᱜ ᱧᱮᱞ ᱠᱚᱢᱮ, ᱦᱟᱱᱟ ᱱᱟᱣᱟ ᱜᱚᱲᱟ ᱨᱮᱠᱚ ᱵᱚᱞᱚᱱ ᱠᱟᱱᱟ᱾ ᱟᱹᱰᱤ ᱨᱟᱹᱥᱠᱟᱹ᱾ ᱛᱤᱱᱟᱹᱜ ᱟᱢ ᱡᱩᱫᱤᱢ ᱧᱟᱢ ᱨᱮᱦᱚᱸ, ᱛᱤᱱᱟᱹᱜ ᱮᱢ ᱧᱟᱢᱮᱜᱼᱟ? ᱢᱮᱱᱠᱷᱟᱱ ᱟᱠᱚᱣᱟᱜ ᱜᱚᱲᱟ ᱫᱚ ᱚᱠᱟ ᱠᱟᱱᱟ? ᱟᱢᱟᱜ ᱜᱚᱲᱟ ᱫᱚ ᱥᱟᱢᱟᱡᱤᱠ ᱜᱚᱲᱟ ᱠᱟᱱᱟ᱾ ᱟᱢᱟᱜ ᱜᱚᱲᱟ ᱨᱮ ᱠᱷᱟᱹᱲ ᱠᱚᱢᱮ ᱱᱩᱠᱩ ᱮᱢᱮᱞᱮ, ᱮᱢᱯᱤ, ᱱᱮᱛᱟ ᱠᱚ᱾ ᱫᱩᱥᱮ ᱚᱠᱚᱭ ᱛᱤᱱᱟᱹᱜ ᱚᱠᱟᱨᱮ ᱟᱵᱚᱨᱮᱱ ᱢᱟᱹᱡᱷᱤ ᱠᱚ ᱯᱟᱨᱜᱟᱱᱟ ᱠᱚ ᱢᱮᱱᱟᱜ ᱠᱚᱣᱟ, ᱛᱤᱱᱟᱹᱜ ᱯᱟᱣᱟᱨ ᱠᱚ ᱫᱮᱠᱷᱟᱣᱮᱜᱼᱟ᱾ ᱵᱷᱟᱨᱚᱛ ᱫᱤᱥᱚᱢ ᱨᱮ? ᱡᱤᱨᱳ ᱜᱮᱭᱟ᱾ ᱟᱢ ᱪᱟᱞᱟᱜ ᱢᱮ ᱨᱟᱡᱚᱥᱛᱷᱟᱱ ᱨᱮ, ᱚᱛ ᱨᱮᱠᱚ ᱫᱩᱲᱩᱵ ᱠᱚᱜᱼᱟ MLA, MP, ᱛᱷᱟᱱᱟ ᱯᱟᱴᱣᱟᱨᱤ, BDO, CO, ᱞᱟᱹᱠᱛᱤ ᱯᱟᱲᱟ ᱪᱚᱞᱚ ᱜᱨᱟᱢ ᱥᱟᱵᱷᱟ ᱢᱮ ᱟᱣ ᱵᱟᱭᱴᱷᱚ᱾ ᱟᱵᱚᱨᱮᱱ ᱦᱚᱲ ᱢᱟ ᱱᱤᱭᱟᱹᱱ ᱠᱟᱹᱱᱩᱱ ᱜᱮ ᱵᱟᱲᱟᱭ ᱜᱮ ᱵᱟᱭ ᱵᱟᱲᱟᱭᱟ᱾ ᱮᱱᱠᱷᱟᱱ ᱱᱚᱰᱮ ᱫᱚ ᱥᱳᱥᱟᱞ ᱞᱤᱰᱟᱨ ᱫᱚ ᱵᱟᱠᱚ ᱵᱮᱱᱟᱜ ᱠᱟᱱᱟ ᱵᱷᱟᱹᱜᱤ ᱥᱟᱺᱦᱤᱡ ᱫᱚ᱾ ᱰᱟᱭᱨᱮᱠᱴ ᱯᱩᱭᱥᱟᱹ ᱢᱮᱱᱟᱜᱼᱟ, ᱯᱚᱞᱤᱴᱤᱠᱥ ᱨᱮ BJP ᱟᱜ ᱴᱤᱠᱤᱴ ᱠᱤᱨᱤᱧ ᱢᱮ, BJD ᱟᱜ ᱴᱤᱠᱤᱴ ᱠᱤᱨᱤᱧ ᱢᱮ, JMM ᱟᱜ ᱴᱤᱠᱤᱴ ᱠᱤᱨᱤᱧ ᱢᱮ ᱟᱨ ᱫᱟᱲᱮᱜ ᱢᱮ ᱟᱨ ᱵᱟᱠᱷᱟᱱ ᱦᱟᱨᱟᱜ ᱢᱮ᱾ ᱵᱟᱝ, ᱱᱚᱣᱟ ᱡᱚ ᱛᱤᱞᱠᱟᱹ ᱦᱩᱞ ᱞᱤᱰᱟᱨᱥ ᱨᱮ ᱡᱟᱦᱟᱸ ᱞᱤᱰᱟᱨᱥ ᱠᱚ ᱰᱮᱵᱷᱞᱚᱯᱚᱜ ᱠᱟᱱᱟ, ᱩᱱᱠᱩ ᱠᱚ ᱦᱤᱡᱩᱜ ᱠᱟᱱ ᱫᱤᱱ ᱨᱮ ᱯᱚᱞᱤᱴᱤᱠᱥ ᱨᱮᱠᱚ ᱟᱬᱜᱚᱜᱼᱟ, ᱤᱭᱟᱹ ᱨᱮᱠᱚ ᱢᱟᱨᱟᱝ ᱢᱟᱨᱟᱝ, ᱢᱟᱱᱮ MLA, MP ᱠᱚ ᱵᱮᱱᱟᱜᱼᱟ, ᱱᱚᱣᱟ ᱢᱤᱫᱴᱟᱝ ᱟᱸᱥ ᱛᱟᱦᱮᱱ ᱠᱟᱱᱟ᱾ ᱰᱮᱯᱷᱤᱱᱮᱴᱞᱤ ᱟᱥᱟ ᱫᱚ ᱛᱟᱦᱮᱱ ᱜᱮᱭᱟ, ᱢᱟᱹᱱᱢᱤ ᱠᱟᱱᱟ ᱵᱚᱱ, ᱟᱥᱟᱵᱟᱫᱤ ᱦᱚᱲ ᱠᱟᱱᱟ ᱵᱚᱱ᱾ ᱟᱵᱚ ᱵᱚᱱ ᱪᱮᱥᱴᱟᱭᱟ ᱠᱤ ᱵᱮᱥ ᱦᱚᱲ ᱥᱟᱹᱦᱤ ᱡᱟᱭᱜᱟ ᱨᱮᱠᱚ ᱪᱟᱞᱟᱜ ᱢᱟ᱾ ᱡᱩᱫᱤ ᱵᱟᱹᱲᱤᱡ ᱦᱚᱲ ᱥᱟᱹᱦᱤ ᱡᱟᱭᱜᱟ ᱨᱮ ᱪᱟᱞᱟᱜᱼᱟ, ᱮᱱᱠᱷᱟᱱ ᱫᱚ ᱡᱮᱛᱮᱱᱟᱜ ᱵᱟᱹᱲᱤᱡ᱾ ᱮᱱᱠᱷᱟᱱ ᱟᱵᱚ well trained, well educated, well knowledgeable ᱦᱚᱲ ᱡᱩᱫᱤ ᱥᱟᱹᱦᱤ ᱡᱟᱭᱜᱟ ᱨᱮᱠᱚ ᱪᱟᱞᱟᱜᱼᱟ ᱥᱮ, ᱚᱱᱟ ᱨᱮᱱᱟᱜ ᱞᱟᱵᱷ ᱥᱚᱢᱟᱡᱽ ᱮ ᱧᱟᱢᱟ᱾ ᱪᱮᱫᱟᱜ ᱠᱤ ᱩᱱᱤᱭᱟᱜ ᱩᱭᱦᱟᱹᱨ ᱟᱹᱰᱤ ᱯᱟᱨᱫᱚᱨᱥᱤᱛᱟ ᱛᱟᱦᱮᱱᱟ, ᱢᱟᱨᱟᱝ ᱛᱟᱦᱮᱱᱟ᱾ ᱟᱨ ᱟᱢ ᱡᱩᱫᱤ ᱪᱩᱛᱨᱩ ᱵᱩᱛᱨᱩ ᱦᱚᱲ ᱯᱩᱭᱥᱟᱹ ᱴᱟᱠᱟ ᱮᱢ ᱠᱟᱛᱮ, ᱦᱟᱺᱰᱤ ᱯᱟᱹᱨᱣᱟᱹ ᱮᱢ ᱠᱟᱛᱮ ᱫᱟᱲᱮ ᱠᱟᱛᱮ ᱪᱟᱞᱟᱜᱼᱟ ᱥᱮ, ᱩᱱᱤ ᱫᱚ ᱵᱟᱫᱽ ᱨᱮᱫᱚ ᱚᱱᱟᱜᱮ ᱠᱟᱹᱢᱤᱭᱟ᱾ ᱭᱟ ᱡᱩᱫᱤ ᱥᱚᱢᱟᱡᱽ ᱟᱢ ᱵᱟᱢ ᱜᱚᱲᱚᱣᱟᱭᱟ, ᱮᱱᱠᱷᱟᱱ ᱰᱚᱱᱟᱨ ᱵᱷᱚᱨᱥᱟ, ᱤᱧ ᱜᱮ ᱜᱟᱯᱟ ᱫᱤᱱ ᱨᱮ ᱢᱟᱱ ᱞᱤᱭᱟᱹ ᱡᱟᱦᱟᱸᱭ ᱜᱮ ᱴᱷᱤᱠᱟᱹ ᱴᱮᱱᱰᱟᱨ ᱦᱚᱲ ᱢᱮᱱᱟᱜ ᱠᱚ, ᱩᱱᱠᱩ ᱴᱷᱮᱱ ᱢᱟᱱ ᱞᱤᱭᱟᱹ 20-25 ᱞᱟᱠᱷ ᱴᱟᱠᱟ ᱡᱮᱛᱮ ᱦᱚᱲ ᱠᱚ ᱯᱷᱟᱥᱟᱣᱟ, 2 ᱠᱟᱨᱳᱲ 3 ᱠᱟᱨᱳᱲ ᱠᱚ ᱯᱷᱟᱥᱟᱣᱟ, ᱯᱩᱭᱥᱟᱹ ᱮᱢ ᱠᱟᱛᱮ ᱢᱟᱱ ᱞᱤᱭᱟᱹ ᱤᱧ ᱦᱚᱸ ᱵᱷᱳᱴ ᱤᱧ ᱠᱤᱨᱤᱧᱟ, ᱜᱟᱯᱟ ᱤᱧᱤᱧ ᱨᱚᱲ ᱫᱟᱲᱮᱭᱟᱜᱼᱟ? ᱵᱟᱹᱧ ᱨᱚᱲ ᱫᱟᱲᱮᱭᱟᱜᱼᱟ ᱛᱟᱞᱟᱝ᱾ ᱮᱱᱠᱷᱟᱱ ᱚᱱᱟᱛᱮ ᱤᱧᱟᱹᱜ ᱩᱭᱦᱟᱹᱨ ᱢᱮᱱᱟᱜᱼᱟ ᱠᱤ ᱞᱟᱛᱟᱨ ᱠᱷᱚᱱ, ᱣᱟᱨᱰ ᱢᱮᱢᱵᱟᱨ ᱠᱷᱚᱱ ᱟᱢ ᱪᱮᱫᱚᱜ ᱢᱮ ᱢᱟᱲᱟᱝ᱾ ᱟᱯᱱᱟᱨ ᱫᱚ ᱱᱟᱜ ᱩᱱᱟᱹᱜ ᱞᱟᱢᱵᱟ ᱥᱚᱢᱚᱭ ᱠᱷᱟᱴᱟᱣ ᱮᱱᱟ, ᱛᱟᱦᱮᱸᱭᱮᱱᱟ, ᱢᱩᱠᱷᱤᱭᱟᱹ ᱠᱚ ᱥᱟᱢᱟᱝ ᱨᱮ ᱛᱤᱸᱜᱩ ᱠᱮᱫ ᱠᱚᱣᱟ, ᱫᱟᱲᱮ ᱦᱚᱪᱚ ᱠᱮᱫ ᱠᱚᱣᱟ, ᱯᱚᱧᱪᱟᱭᱮᱛᱤ ᱨᱟᱡᱽ ᱵᱤᱵᱷᱟᱜᱽ ᱥᱟᱶ ᱠᱟᱹᱢᱤ ᱠᱮᱜᱼᱟ᱾ ᱮᱱᱠᱷᱟᱱ ᱞᱟᱛᱟᱨ ᱠᱷᱚᱱ ᱚᱱᱟᱛᱮ ᱱᱟᱜ ᱵᱟᱵᱚᱱ ᱮᱦᱚᱵ ᱞᱮᱫᱟ, ᱥᱚᱢᱚᱭ ᱱᱤᱛᱚᱜ ᱵᱟᱹᱱᱩᱜ ᱟᱹᱱᱤᱡ᱾ ᱟᱢ ᱡᱩᱫᱤ 30 ᱥᱟᱞ ᱨᱮᱦᱚᱸ ᱡᱩᱫᱤ ᱵᱟᱢ ᱮᱦᱚᱵᱟ ᱯᱚᱞᱤᱴᱤᱠᱥ, ᱢᱤᱫᱴᱤᱡ ᱯᱚᱞᱤᱴᱤᱠᱥ ᱟᱜ ᱩᱢᱮᱨ ᱜᱮ ᱠᱟᱱᱟ 20 ᱥᱟᱞ, ᱢᱤᱫᱴᱤᱡ ᱯᱚᱞᱤᱴᱤᱠᱟᱞᱟᱜ ᱩᱢᱮᱨ ᱜᱮ ᱠᱟᱱᱟ 20 ᱥᱟᱞ᱾ ᱢᱟᱱᱮ ᱟᱢ 20 ᱥᱟᱞ ᱠᱷᱟᱴᱟᱣ ᱦᱩᱭᱟᱢ ᱜᱮᱭᱟ ᱯᱚᱞᱤᱴᱤᱠᱥ ᱨᱮ, ᱮᱠ ᱫᱤᱱ ᱨᱮ ᱥᱮ ᱫᱩ ᱫᱤᱱ ᱨᱮᱫᱚ ᱵᱟᱢ ᱥᱟᱠᱥᱮᱥᱚᱜᱼᱟ᱾ ᱮᱱᱠᱷᱟᱱ ᱡᱟᱱᱛᱟ ᱛᱤᱥ ᱟᱢ ᱠᱚ ᱴᱷᱤᱠᱟᱹ ᱢᱮᱭᱟ? ᱮᱱᱠᱷᱟᱱ ᱱᱚᱣᱟ ᱩᱭᱦᱟᱹᱨ ᱠᱟᱛᱮ ᱜᱮ ᱱᱟᱜ ᱯᱚᱞᱤᱴᱤᱠᱥ ᱨᱮ ᱟᱬᱜᱚ ᱦᱩᱭᱱᱟ᱾ ᱟᱨ ᱱᱤᱭᱟᱹ ᱡᱟᱹᱨᱩᱨᱤ ᱫᱚ ᱵᱟᱝ ᱠᱟᱱᱟ ᱠᱤ ᱡᱮᱛᱮ ᱛᱤᱞᱠᱟᱹ ᱦᱩᱞ ᱞᱤᱰᱟᱨᱥ ᱨᱮᱱ ᱴᱨᱮᱱ ᱠᱚᱜᱮ ᱯᱚᱞᱤᱴᱤᱠᱥ ᱨᱮᱜᱮ ᱠᱚ ᱪᱟᱞᱟᱜ ᱢᱟ, ᱵᱟᱝ, ᱮᱠᱫᱚᱢ ᱵᱟᱝ᱾ ᱯᱟᱪᱮ ᱵᱷᱤᱛᱨᱤ ᱨᱮ ᱚᱠᱟ ᱵᱤᱱ ᱩᱭᱦᱟᱹᱨ ᱟᱠᱟᱫ ᱡᱮᱛᱮ ᱵᱟᱝ, ᱯᱚᱞᱤᱴᱤᱠᱥ ᱨᱮ ᱯᱚᱞᱤᱴᱤᱠᱥ ᱫᱚ ᱵᱟᱝᱟ, ᱵᱤᱡᱽᱱᱮᱥ ᱨᱮᱦᱚᱸ ᱠᱚ ᱪᱟᱞᱟᱜ ᱢᱟ᱾ ᱟᱵᱚᱣᱟᱜ ᱵᱤᱡᱽᱱᱮᱥ ᱣᱤᱝ ᱢᱮᱱᱟᱜᱼᱟ, ᱡᱟᱦᱟᱸ ᱨᱮᱫᱚ ᱩᱱᱠᱩᱣᱟᱜ ᱯᱩᱨᱟᱹ ᱵᱤᱡᱽᱱᱮᱥ ᱥᱮᱠᱴᱚᱨ ᱨᱮ ᱪᱮᱫ ᱠᱚᱣᱟ, ᱯᱟᱲᱦᱟᱣ ᱠᱚᱣᱟ, ᱞᱟᱹᱭ ᱟᱠᱚᱣᱟ, MSME ᱩᱫᱽᱫᱳᱜᱽ, ST SC ᱦᱟᱵ, ᱚᱱᱟ ᱞᱟᱹᱜᱤᱫ ᱢᱮᱱᱟᱜᱼᱟ ᱛᱟᱵᱚᱱ᱾ ᱩᱱᱠᱩ ᱫᱚ ᱥᱯᱮᱥᱟᱞᱤ ᱵᱤᱡᱽᱱᱮᱥ ᱞᱟᱭᱤᱱ ᱨᱮ, ᱠᱤᱪᱷᱩ ᱫᱚ ᱯᱚᱞᱤᱴᱤᱠᱟᱞ ᱞᱟᱭᱤᱱ ᱨᱮᱦᱚᱸ ᱠᱚ ᱪᱟᱞᱟᱜ ᱢᱟ, ᱠᱤᱪᱷᱩ ᱫᱚ ᱡᱚᱵ ᱞᱟᱭᱤᱱ ᱨᱮᱦᱚᱸ ᱠᱚ ᱪᱟᱞᱟᱜ ᱢᱟ, ᱟᱭᱢᱟ ᱥᱮᱠᱴᱚᱨ ᱢᱮᱱᱟᱜᱼᱟ᱾ ᱠᱤᱪᱷᱩ ᱫᱚ ᱥᱳᱥᱟᱞ ᱥᱮᱠᱴᱚᱨ ᱨᱮᱦᱚᱸ ᱠᱚ ᱛᱟᱦᱮᱱ ᱢᱟ᱾ ᱤᱧ ᱡᱮᱛᱮ ᱦᱚᱲ ᱜᱤᱧ ᱢᱮᱛᱟ ᱠᱚᱣᱟ, 10 ᱥᱟᱞ ᱠᱚᱢ ᱥᱮ ᱠᱚᱢ ᱥᱚᱢᱟᱡᱽ ᱨᱮ ᱠᱟᱹᱢᱤ ᱢᱮ, ᱤᱱᱟᱹ ᱯᱚᱨᱮ ᱜᱮ ᱵᱷᱟᱭ ᱱᱮᱛᱟ ᱡᱟᱦᱟᱸ ᱜᱮ ᱟᱢ ᱵᱮᱱᱟᱜ ᱥᱟᱱᱟᱭᱮᱫ ᱢᱮᱭᱟ, ᱯᱚᱞᱤᱴᱤᱠᱟᱞ ᱞᱤᱰᱟᱨ ᱵᱮᱱᱟᱜ ᱢᱮ, ᱢᱟᱱᱟ ᱫᱚ ᱵᱟᱹᱱᱩᱜᱼᱟ᱾ ᱟᱪᱪᱷᱟ, ᱢᱟᱱᱮ ᱟᱹᱰᱤ ᱜᱟᱱ ᱛᱤᱞᱠᱟᱹ ᱞᱤᱰᱟᱨ ᱨᱮᱱ ᱢᱟᱱᱮ ᱰᱳᱱᱚᱨ ᱠᱚ ᱡᱟᱦᱟᱸᱭ ᱯᱩᱭᱥᱟᱹ ᱠᱚᱠᱚ ᱮᱢ ᱜᱚᱲᱚᱜ ᱠᱟᱱ ᱛᱟᱦᱮᱸᱫ, ᱩᱱᱠᱩ ᱠᱚᱦᱚᱸ ᱵᱟᱰᱟᱭ ᱥᱟᱱᱟᱭᱮᱫ ᱠᱚᱣᱟ, ᱛᱚ ᱱᱤᱛᱚᱝ ᱚᱱᱟ ᱯᱩᱭᱥᱟᱹ ᱯᱚᱛᱚᱨ ᱨᱮᱱᱟᱜ ᱪᱮᱫ ᱞᱮᱠᱟ ᱥᱛᱷᱤᱛᱤ ᱢᱮᱱᱟᱜ ᱟᱠᱟᱫ? ᱟᱹᱰᱤ ᱵᱮᱥ ᱢᱮᱱᱟᱜ ᱟᱠᱟᱫᱟ᱾ ᱞᱟᱜᱽᱵᱷᱟᱜᱽ ᱞᱟᱠᱷᱚ ᱨᱩᱯᱤᱭᱟ ᱨᱮ, ᱤᱧ ᱱᱚᱣᱟ ᱠᱩᱥᱤᱧ ᱵᱩᱡᱷᱟᱹᱣᱟ, ᱤᱱᱰᱤᱵᱷᱤᱡᱩᱣᱟᱞ ᱱᱚᱣᱟ ᱱᱩᱱᱟᱹᱜ ᱨᱟᱹᱥᱠᱟᱹ ᱵᱩᱡᱷᱟᱹᱜᱼᱟ᱾ ᱵᱷᱟᱨᱚᱛ ᱫᱤᱥᱚᱢ ᱨᱮ ᱟᱹᱰᱤ ᱜᱟᱱ ᱟᱹᱫᱤᱵᱟᱹᱥᱤ ᱠᱚ ᱥᱚᱝᱜᱚᱴᱷᱚᱱ ᱠᱚ ᱵᱮᱱᱟᱣ ᱞᱮᱫᱟ᱾ ᱚᱠᱚᱭ ᱫᱚᱠᱚ ᱨᱮᱡᱤᱥᱴᱨᱮᱥᱚᱱ ᱠᱮᱜᱼᱟ, ᱚᱠᱚᱭ ᱫᱚ ᱵᱟᱠᱚ ᱨᱮᱡᱤᱥᱴᱨᱮᱥᱚᱱ ᱟᱠᱟᱫᱼᱟ᱾ ᱯᱟᱹᱛᱭᱟᱹᱣ ᱵᱟᱢ ᱯᱟᱹᱛᱭᱟᱹᱜᱼᱟ, ᱩᱱᱠᱩ ᱴᱷᱮᱱ ᱞᱟᱠᱷ ᱴᱟᱠᱟ ᱦᱚᱸ ᱵᱟᱹᱱᱩᱜᱼᱟ᱾ ᱟᱹᱰᱤ ᱜᱟᱱ ᱮᱥᱳᱥᱤᱭᱮᱥᱚᱱ ᱠᱚ ᱵᱮᱱᱟᱣ ᱠᱮᱜᱼᱟ ᱟᱵᱚᱨᱮᱱ ᱦᱚᱲ ᱜᱮ, ᱥᱚᱧᱪᱟᱞᱚᱱ ᱨᱮᱱᱟᱜ ᱫᱟᱲᱮ ᱵᱟᱹᱱᱩᱜ ᱟᱹᱱᱤᱡ, ᱵᱟᱠᱚ ᱥᱚᱧᱪᱟᱞᱚᱱ ᱫᱟᱲᱮ ᱟᱠᱟᱫᱼᱟ᱾ ᱢᱟᱨᱟᱝ ᱢᱟᱨᱟᱝ ᱥᱚᱝᱜᱚᱴᱷᱚᱱ ᱠᱚ ᱵᱮᱱᱟᱣ ᱠᱮᱜᱼᱟ, ᱜᱨᱟᱣᱩᱱᱰ ᱨᱮ ᱠᱟᱹᱢᱤ ᱵᱟᱹᱱᱩᱜ ᱟᱹᱱᱤᱡ ᱛᱟᱠᱚ᱾ ᱧᱩᱛᱩᱢ ᱵᱟᱹᱧ ᱢᱮᱱᱟ ᱦᱚᱲᱟᱜ, ᱵᱟᱠᱷᱟᱱ ᱟᱹᱲᱤᱥᱚᱜᱼᱟ ᱠᱚ ᱩᱱᱠᱩ ᱠᱚ ᱢᱮᱱᱟ ᱱᱚᱝᱠᱟ᱾ ᱥᱚᱝᱜᱚᱴᱷᱚᱱ ᱢᱟᱨᱟᱝ ᱛᱮ ᱥᱮ ᱧᱩᱛᱩᱢ ᱢᱟᱨᱟᱝ ᱛᱮ ᱫᱚ ᱢᱟᱨᱟᱝ ᱠᱟᱛᱷᱟ ᱵᱟᱝ ᱠᱟᱱᱟ, ᱟᱢᱟᱜ ᱠᱟᱹᱢᱤ ᱢᱟᱨᱟᱝᱟ᱾ ᱟᱢ ᱛᱮᱦᱮᱧ ᱜᱨᱟᱣᱩᱱᱰ ᱨᱮ ᱢᱮᱱᱟᱢᱟ ᱥᱮ ᱵᱟᱹᱱᱩᱜ ᱢᱮᱭᱟ, ᱥᱮ ᱠᱷᱟᱹᱞᱤ ᱚᱱᱟ ᱧᱩᱛᱩᱢ ᱜᱮᱢ ᱯᱟᱸᱡᱟ ᱵᱟᱲᱟᱭᱮᱫᱼᱟ, ᱯᱚᱫᱽ ᱜᱮᱢ ᱯᱟᱸᱡᱟ ᱵᱟᱲᱟᱭᱮᱫᱼᱟ? ᱱᱤᱛᱚᱜ ᱦᱟᱹᱵᱤᱡ ᱤᱧᱟᱹᱜ ᱨᱮᱠᱚᱨᱰ ᱢᱮᱱᱟᱜᱼᱟ, ᱛᱤᱥ ᱦᱚᱸ ᱤᱧ ᱛᱟᱦᱮᱸᱫ ᱛᱤᱞᱠᱟᱹ ᱦᱚᱞᱤᱰᱮ ᱨᱤᱱᱤᱡ ᱥᱚᱝᱭᱳᱡᱚᱠ ᱵᱟᱹᱧ ᱢᱮᱱᱚᱜᱚᱜᱼᱟ, ᱛᱤᱥ ᱦᱚᱸ ᱵᱟᱹᱧ ᱢᱮᱱᱟ᱾ ᱢᱚᱡᱽᱵᱩᱨᱟᱱ ᱛᱮ ᱱᱚᱣᱟ ᱯᱨᱳᱜᱨᱟᱢ ᱨᱮ ᱦᱚᱲ ᱠᱚ ᱠᱩᱞᱤᱧ ᱠᱟᱱᱟ, "ᱟᱹᱵᱤᱱᱟᱜ ᱯᱚᱫᱽ ᱪᱮᱫ ᱠᱟᱱᱟ? ᱱᱚᱰᱮ ᱞᱮ ᱪᱷᱟᱯᱟᱭᱟ, ᱚᱞ ᱟᱞᱮ᱾" ᱵᱟᱠᱷᱟᱱ ᱱᱤᱛᱚᱜ ᱦᱟᱹᱵᱤᱡ ᱟᱯᱮ ᱯᱷᱮᱥᱵᱩᱠ ᱨᱮ, ᱥᱳᱥᱟᱞ ᱢᱤᱰᱤᱭᱟ ᱨᱮ, ᱡᱟᱦᱟᱸ ᱨᱮᱜᱮ ᱧᱮᱞ ᱯᱮ, ᱤᱧ ᱛᱤᱥ ᱦᱚᱸ ᱵᱟᱹᱧ ᱞᱟᱹᱭ ᱟᱠᱟᱫ ᱠᱤ ᱤᱧ ᱫᱚ ᱥᱮᱱᱴᱨᱟᱞ ᱠᱳᱚᱨᱰᱤᱱᱮᱴᱚᱨ ᱠᱟᱹᱱᱟᱹᱧ, ᱥᱮᱧ ᱪᱤᱞᱤ ᱠᱟᱱᱟ, ᱥᱮᱧ ᱚᱫᱷᱭᱚᱠᱥ ᱠᱟᱹᱱᱟᱹᱧ, ᱥᱮᱧ ᱥᱚᱪᱤᱵᱽ ᱠᱟᱹᱱᱟᱹᱧ, ᱛᱤᱥ ᱦᱚᱸ ᱵᱟᱹᱧ ᱢᱮᱱᱟ᱾ ᱭᱟᱨ, ᱤᱧ ᱢᱤᱫᱴᱤᱡ ᱢᱟᱹᱡᱷᱤ ᱦᱚᱯᱚᱱ ᱠᱟᱹᱱᱟᱹᱧ, ᱤᱧ ᱨᱤᱱ ᱢᱟᱹᱡᱷᱤ ᱵᱟᱵᱟ ᱴᱷᱮᱱ ᱫᱚ ᱤᱧ ᱫᱚ ᱦᱚᱯᱚᱱ ᱠᱟᱹᱱᱟᱹᱧ᱾ ᱤᱧ ᱩᱱᱠᱩ ᱪᱤᱞᱤ ᱠᱟᱹᱱᱟᱹᱧ? ᱤᱧ ᱞᱟᱹᱭ ᱟᱠᱚ ᱫᱚ, ᱩᱱᱠᱩ ᱢᱟ ᱡᱮᱛᱮ ᱠᱟᱹᱢᱤ ᱠᱚ ᱵᱟᱲᱟᱭᱟ, ᱟᱠᱚᱣᱟᱜ ᱠᱟᱹᱢᱤ ᱢᱟ, ᱟᱠᱚᱣᱟᱜ ᱠᱟᱹᱢᱤ ᱛᱷᱚᱲᱤᱧ ᱞᱟᱹᱭ ᱟᱠᱚ ᱠᱟᱱᱟ᱾ ᱡᱟᱦᱟᱸ ᱠᱟᱹᱢᱤ ᱩᱱᱠᱩ ᱵᱟᱠᱚ ᱵᱟᱲᱟᱭᱟ, ᱚᱱᱟ ᱠᱟᱹᱢᱤᱧ ᱞᱟᱹᱭ ᱟᱠᱚ ᱠᱟᱱᱟ᱾ ᱮᱱᱠᱷᱟᱱ ᱢᱟᱹᱡᱷᱤ ᱦᱟᱲᱟᱢ ᱠᱚ ᱡᱩᱫᱤ ᱯᱚᱞᱤᱴᱤᱠᱥ ᱨᱮ ᱜᱮᱥᱮᱨᱚᱜ ᱠᱟᱱᱟ, ᱤᱧᱟᱹᱜ ᱡᱤᱢᱢᱮᱫᱟᱨᱤ ᱠᱟᱱᱟ ᱛᱚ ᱩᱱᱤᱧ ᱵᱟᱧᱪᱟᱣᱮᱭᱟ᱾ ᱡᱮ ᱢᱤᱫᱴᱤᱡ ᱯᱚᱞᱤᱴᱤᱠᱥ ᱨᱮ ᱯᱷᱟᱸᱥᱟᱜ ᱠᱟᱱᱟᱭ, ᱰᱤᱢᱟᱱᱰ ᱵᱮᱥ ᱯᱚᱞᱤᱴᱤᱠᱥ ᱦᱩᱭᱩᱜ ᱫᱚᱨᱠᱟᱨᱚᱜ, ᱱᱤᱰ ᱵᱮᱥ ᱯᱚᱞᱤᱴᱤᱠᱥ ᱦᱩᱭᱩᱜ ᱫᱚᱨᱠᱟᱨ᱾ ᱟᱢᱟᱜ ᱪᱮᱫ ᱡᱚᱨᱩᱨᱟᱛ? ᱯᱚᱞᱤᱴᱤᱠᱥ ᱫᱚ ᱪᱮᱫ ᱠᱟᱱᱟ? ᱯᱚᱞᱤᱥᱤ᱾ ᱯᱚᱞᱤᱴᱤᱠᱥ ᱨᱮᱱᱟᱜ ᱢᱤᱫᱴᱤᱡ ᱯᱚᱞᱤᱥᱤ ᱠᱟᱱᱟ᱾ ᱟᱢ ᱞᱟᱹᱜᱤᱫ ᱪᱮᱫ ᱯᱚᱞᱤᱥᱤ ᱵᱮᱱᱟᱣᱮᱫᱼᱟ ᱜᱚᱨᱢᱮᱱᱴ? ᱡᱟᱦᱟᱸᱭ ᱜᱚᱨᱢᱮᱱᱴ ᱠᱟᱱ ᱜᱮ, ᱡᱟᱦᱟᱸᱭ ᱵᱮᱱᱟᱣ ᱮᱱᱟ, ᱢᱮᱱᱛᱮ ᱩᱱᱤ ᱫᱚ ᱟᱢ ᱞᱟᱹᱜᱤᱫ ᱵᱮᱱᱟᱣᱟ ᱥᱮ ᱵᱟᱝ? ᱠᱟᱨᱚᱱ ᱱᱚᱣᱟ ᱪᱮᱫ ᱚᱪᱚ ᱞᱟᱹᱜᱤᱫ ᱫᱚ ᱢᱟᱹᱡᱷᱤ ᱦᱟᱲᱟᱢ ᱠᱚ ᱪᱮᱫ ᱞᱟᱹᱜᱤᱫ ᱫᱚ ᱠᱷᱟᱨᱟᱯ ᱫᱚ ᱵᱟᱝ ᱠᱟᱱᱟ᱾ ᱡᱩᱣᱟᱹᱱ ᱠᱚ ᱟᱣᱮᱨ ᱞᱟᱹᱜᱤᱫ ᱫᱚ ᱠᱷᱟᱨᱟᱯ ᱫᱚ ᱵᱟᱝ ᱠᱟᱱᱟ᱾ ᱛᱮᱦᱮᱧ ᱩᱱᱟᱹᱜ ᱜᱟᱱ ᱠᱟᱹᱱᱩᱱ ᱢᱮᱱᱟᱜᱼᱟ, RTI act ᱢᱮᱱᱟᱜᱼᱟ, ᱠᱩᱞᱤᱭᱮ ᱢᱮ, ᱜᱟᱹᱞᱛᱤ ᱜᱟᱹᱞᱛᱤ ᱡᱩᱫᱤ ᱥᱤᱢᱮᱱᱴ ᱠᱚ ᱵᱟᱹᱞᱩ ᱠᱚᱭ ᱞᱟᱜᱟᱣ ᱟᱠᱟᱫᱼᱟ, ᱡᱮᱦᱚᱞ ᱪᱟᱞᱟᱜ ᱢᱮ᱾ ᱟᱢ ᱥᱚᱨᱠᱟᱨᱟᱜ ᱫᱚ ᱵᱟᱝ, ᱟᱵᱚᱣᱟᱜ ᱯᱩᱭᱥᱟᱹ ᱠᱟᱱᱟ ᱛᱚ, ᱴᱮᱠᱥ ᱯᱮᱭᱟᱨ ᱯᱩᱭᱥᱟᱹ ᱠᱟᱱᱟ᱾ ᱪᱮᱫᱟᱜ ᱤᱧ ᱜᱟᱹᱞᱛᱤ ᱦᱚᱪᱚ ᱟᱢᱟ? ᱵᱟᱹᱧ ᱜᱟᱹᱞᱛᱤ ᱦᱚᱪᱚ ᱟᱢᱟ᱾ ᱚᱱᱠᱟᱜᱮ ᱟᱹᱰᱤᱜᱟᱱ ᱚᱞᱚᱜ ᱯᱟᱲᱦᱟᱜ ᱞᱟᱹᱜᱤᱫ ᱟᱵᱚᱣᱟᱜ ᱚᱫᱷᱤᱠᱟᱨ ᱢᱮᱱᱟᱜᱼᱟ᱾ ᱟᱨᱴᱤᱠᱮᱞ 21 ᱟᱵᱚ ᱚᱱᱟ ᱚᱫᱷᱤᱠᱟᱨ ᱮ ᱮᱢᱟ ᱵᱚᱱ ᱠᱟᱱᱟ, ᱯᱟᱲᱦᱟᱜ ᱟᱵᱚᱱ᱾ ᱚᱱᱟ ᱠᱷᱟᱹᱛᱤᱨ ᱛᱮ ᱨᱟᱭᱤᱴ ᱴᱩ ᱮᱡᱩᱠᱮᱥᱚᱱ ᱮᱠᱴ ᱦᱮᱡ ᱟᱠᱟᱱᱟ᱾ ᱱᱤᱛᱚᱜ 3 ᱥᱟᱞ ᱠᱷᱚᱱ 18 ᱥᱟᱞ ᱦᱟᱹᱵᱤᱡ ᱯᱷᱨᱤ ᱚᱯᱷ ᱠᱚᱥᱴ ᱯᱟᱲᱦᱟᱣ ᱦᱩᱭ ᱟᱭᱟ ᱜᱚᱨᱢᱮᱱᱴ᱾ ᱢᱟᱲᱟᱝ ᱫᱚ 6 ᱥᱟᱞ ᱠᱷᱚᱱ ᱦᱟᱱᱛᱮ ᱠᱚ ᱯᱟᱲᱦᱟᱣᱮᱫ ᱠᱚ ᱛᱟᱦᱮᱸᱫ, 6 ᱥᱟᱞ ᱠᱷᱚᱱ 15 ᱥᱟᱞᱟᱜ ᱛᱟᱦᱮᱸᱫ᱾ 3 ᱥᱟᱞ ᱦᱟᱱᱛᱮ ᱮᱠᱥᱴᱮᱱᱰ ᱟᱠᱟᱱᱟ, 3 ᱥᱟᱞ ᱱᱚᱛᱮ ᱮᱠᱥᱴᱮᱱᱰ ᱟᱠᱟᱱᱟ᱾ ᱮᱱᱠᱷᱟᱱ ᱱᱤᱛᱚᱜ 3 ᱥᱟᱞ ᱠᱷᱚᱱ ᱜᱮ ᱜᱤᱫᱽᱨᱟᱹᱭ ᱯᱟᱲᱦᱟᱜᱼᱟ, ᱟᱨ ᱚᱱᱟ ᱯᱷᱨᱤ ᱚᱯᱷ ᱠᱚᱥᱴ᱾ ᱯᱩᱨᱟᱹ ᱟᱢ ᱡᱟᱦᱟᱸ ᱥᱠᱩᱞ ᱨᱮ ᱯᱟᱲᱦᱟᱣ ᱥᱟᱱᱟᱢ, ᱚᱱᱟ ᱥᱠᱩᱞ ᱨᱮ ᱯᱟᱲᱦᱟᱣ ᱢᱮᱭᱟ᱾ ᱟᱢ ᱞᱚᱭᱞᱟ ᱠᱷᱟᱱ ᱞᱚᱭᱞᱟ, ᱠᱚᱱᱵᱷᱮᱱᱴ ᱠᱷᱟᱱ ᱠᱚᱱᱵᱷᱮᱱᱴ, ᱞᱮᱠᱤᱱ ᱟᱵᱚᱨᱮᱱ ᱦᱚᱲ ᱵᱟᱭ ᱵᱟᱲᱟᱭᱟ᱾ ᱟᱢ ᱡᱩᱫᱤ ᱯᱨᱚᱛᱟᱲᱤᱛ ᱠᱮᱫ ᱢᱮᱭᱟ, ᱮᱴᱨᱚᱥᱤᱴᱤ ᱢᱟᱨᱟᱭ ᱢᱮ᱾ ᱚᱱᱟ ᱞᱟᱹᱜᱤᱫ ᱢᱮᱱᱟᱜᱼᱟ, ᱟᱢᱟᱜ ᱦᱟᱥᱟ ᱥᱟᱶ ᱡᱟᱦᱟᱱᱟᱜ ᱜᱮ ᱜᱚᱱᱰᱚᱜᱳᱞ ᱮ, ᱚᱱᱟ ᱞᱟᱹᱜᱤᱫ ᱠᱟᱹᱱᱩᱱ ᱢᱮᱱᱟᱜᱼᱟ᱾ ᱮᱱᱠᱷᱟᱱ ᱵᱟᱲᱟᱭ ᱛᱤᱱᱟᱹᱜ ᱠᱚ ᱵᱟᱲᱟᱭ ᱠᱟᱱᱟ᱾ ᱟᱫᱚ ᱟᱵᱚ ᱫᱚ ᱯᱚᱞᱤᱴᱤᱠᱟᱞ ᱞᱤᱰᱟᱨ ᱫᱚᱵᱚᱱ ᱵᱟᱝ ᱠᱟᱱᱟ, ᱯᱚᱞᱤᱴᱤᱠᱥ ᱨᱮ ᱢᱮᱱᱟᱜ ᱵᱚᱱᱟ ᱡᱟᱹᱨᱩᱲ, ᱥᱳᱥᱟᱞ ᱞᱤᱰᱟᱨ ᱠᱟᱱᱟ ᱵᱚᱱ, ᱥᱳᱥᱟᱞ ᱮᱢᱯᱟᱣᱟᱨᱢᱮᱱᱴ ᱞᱟᱹᱜᱤᱫ ᱵᱚᱱ ᱠᱟᱹᱢᱤ ᱠᱟᱱᱟ, ᱥᱳᱥᱟᱞ ᱤᱱᱦᱮᱱᱥ ᱞᱟᱹᱜᱤᱫ ᱵᱚᱱ ᱠᱟᱹᱢᱤ ᱠᱟᱱᱟ, ᱟᱵᱚᱣᱟᱜ ᱥᱚᱢᱟᱡᱽ ᱩᱛᱱᱟᱹᱜ ᱢᱟ, ᱞᱟᱦᱟᱜ ᱢᱟ᱾ ᱤᱧ ᱫᱚ ᱥᱟᱠᱥᱮᱥᱚᱜ ᱵᱟᱹᱧ ᱥᱟᱠᱥᱮᱥᱚᱜ ᱟᱞᱟᱜᱽ ᱠᱟᱛᱷᱟ ᱠᱟᱱᱟ᱾ ᱱᱤᱛᱚᱜ ᱪᱮᱫ ᱢᱟᱱᱮ ᱚᱱᱟ ᱮᱠᱟᱣᱩᱱᱴ ᱨᱮᱱᱟᱜ ᱥᱛᱷᱤᱛᱤ ᱪᱮᱫ ᱞᱮᱠᱟ ᱢᱮᱱᱟᱜᱼᱟ? ᱟᱹᱰᱤ ᱵᱮᱥ ᱢᱮᱱᱟᱜᱼᱟ, ᱞᱟᱠᱷ ᱴᱟᱠᱟ ᱠᱷᱚᱱ ᱪᱮᱛᱟᱱ ᱯᱩᱭᱥᱟᱹ ᱢᱮᱱᱟᱜᱼᱟ᱾ ᱟᱨ ᱱᱤᱛᱚᱜ ᱫᱚ ᱱᱟᱦᱟᱜ ᱰᱳᱱᱟᱨ ᱠᱚ ᱱᱟᱦᱟᱜ ᱩᱱᱟᱹᱜ ᱵᱟᱝ ᱯᱨᱮᱥᱟᱨᱮᱫ ᱠᱚᱣᱟ, ᱪᱮᱫᱟᱜ ᱠᱤ ᱱᱟᱦᱟᱜ ᱛᱟᱞᱟᱨᱮ ᱠᱟᱹᱢᱤ ᱦᱳᱞᱰ ᱞᱮᱱᱟ ᱛᱚ, ᱮᱱᱠᱷᱟᱱ ᱚᱱᱟ ᱛᱮᱜᱮ ᱱᱟᱦᱟᱜ ᱰᱳᱱᱟᱨ ᱠᱚᱦᱚᱸ ᱵᱟᱝᱟ᱾ ᱢᱮᱱᱠᱷᱟᱱ ᱡᱟᱵ ᱜᱮ ᱞᱟᱹᱠᱛᱤ ᱯᱟᱲᱟᱜ ᱠᱟᱱᱟ, ᱡᱟᱦᱟᱸ ᱞᱮᱠᱟᱱᱟᱜ ᱞᱟᱹᱠᱛᱤ ᱜᱮ, ᱡᱟᱦᱟᱸᱭ ᱠᱚ ᱜᱚᱲᱚ ᱥᱚᱦᱚᱫ ᱠᱚ ᱧᱟᱢ ᱠᱟᱱᱟ, ᱱᱤᱛᱚᱜ ᱚᱱᱟ ᱡᱟᱦᱟᱸ ᱞᱮᱠᱟ ᱱᱚᱣᱟ ᱠᱳᱪᱤᱝ ᱥᱮᱱᱴᱟᱨ ᱪᱟᱞᱟᱜᱼᱟ, ᱮᱱᱠᱷᱟᱱ ᱛᱤᱞᱠᱟᱹ ᱞᱤᱰᱟᱨᱥ ᱨᱮᱱ ᱰᱳᱱᱟᱨ ᱥᱟᱶᱨᱮ ᱟᱨᱚ ᱜᱟᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ ᱫᱤᱥᱚᱢ ᱨᱮᱱ, ᱡᱮᱛᱮ ᱦᱚᱲ ᱵᱚᱱ ᱰᱳᱱᱮᱥᱚᱱ ᱵᱚᱱ ᱮᱢ ᱫᱟᱲᱮᱭᱟᱜᱼᱟ᱾ ᱚᱱᱟ ᱯᱩᱨᱟᱹ ᱵᱷᱟᱨᱚᱛ ᱫᱤᱥᱚᱢ ᱨᱮ ᱠᱤᱪᱷᱩ ᱠᱤᱪᱷᱩ ᱡᱤᱱᱤᱥ ᱢᱮᱱᱟᱜᱼᱟ ᱡᱟᱦᱟᱸ ᱟᱵᱚ ᱵᱚᱱ ᱠᱟᱹᱢᱤ ᱵᱚᱱ ᱪᱮᱥᱴᱟ ᱟᱠᱟᱫᱼᱟ, ᱥᱳᱥᱟᱞᱤᱡᱚᱢ ᱨᱮᱱᱟᱜ ᱠᱟᱹᱢᱤ, ᱥᱟᱝᱜᱚᱴᱷᱚᱱᱤᱠ ᱨᱩᱯ ᱛᱮᱫᱚ ᱵᱟᱝ, ᱥᱟᱢᱟᱡᱤᱠ ᱨᱩᱯ ᱛᱮ᱾ ᱟᱵᱚ ᱫᱚ ᱵᱟᱵᱚᱱ ᱟᱹᱭᱩᱨ ᱠᱚᱣᱟ, ᱢᱟᱹᱡᱷᱤ ᱵᱟᱵᱟ ᱠᱚᱜᱮ ᱠᱚ ᱟᱹᱭᱩᱨᱟ, ᱟᱵᱚ ᱫᱚ ᱵᱟᱥ ᱜᱚᱲᱚ ᱟᱠᱚᱣᱟ ᱵᱚᱱ, ᱥᱚᱦᱮᱫ ᱟᱠᱚᱣᱟ ᱵᱚᱱ᱾ ᱚᱱᱟ ᱡᱟᱭᱜᱟ ᱠᱚ ᱮᱢ ᱟᱠᱟᱫᱼᱟ, ᱵᱤᱫᱩ ᱪᱟᱸᱫᱟᱱ ᱟᱠᱷᱲᱟ ᱠᱚ ᱮᱢ ᱟᱠᱟᱫᱼᱟ, ᱵᱷᱟᱜᱟᱵᱟᱸᱫᱷᱤ ᱨᱮᱱ ᱦᱚᱲ ᱠᱟᱱᱟ ᱠᱚ, ᱩᱱᱠᱩ ᱠᱚ ᱮᱢ ᱠᱮᱫᱼᱟ ᱠᱤ ᱚᱱᱟ ᱡᱟᱭᱜᱟ ᱨᱮ ᱯᱟᱲᱦᱟᱣ ᱠᱚᱯᱮ, ᱯᱩᱭᱥᱟᱹ ᱵᱟᱞᱮ ᱦᱟᱛᱟᱣᱟ᱾ ᱟᱪᱪᱷᱟ, ᱡᱮᱛᱮ ᱦᱚᱲ ᱞᱮᱠᱟᱜᱮ ᱢᱩᱪᱟᱹᱫ ᱨᱮ ᱪᱮᱫ ᱢᱮᱥᱮᱡᱽ ᱵᱤᱱ ᱮᱢᱚᱜᱼᱟ? ᱱᱤᱭᱟᱹ ᱢᱮᱥᱮᱡᱽ ᱞᱤᱧ ᱮᱢᱚᱜᱼᱟ ᱠᱤ ᱡᱟᱦᱟᱸᱭ ᱡᱟᱦᱟᱸ ᱨᱮᱜᱮ ᱫᱤᱥᱚᱢ ᱨᱮᱱᱟᱜ ᱡᱟᱦᱟᱸ ᱠᱚᱱᱟ ᱨᱮᱜᱮ ᱢᱮᱱᱟᱜ ᱵᱚᱱᱟ, ᱟᱹᱫᱤᱢ ᱠᱟᱱᱟ ᱵᱚᱱ, ᱟᱵᱚᱨᱤᱱ ᱦᱚᱲ ᱟᱭᱢᱟ ᱥᱚᱝᱜᱚᱴᱷᱚᱱ ᱵᱮᱱᱟᱣ ᱠᱟᱛᱮ, ᱥᱚᱝᱥᱛᱷᱟ ᱵᱮᱱᱟᱣ ᱠᱟᱛᱮ ᱠᱚ ᱠᱟᱹᱢᱤ ᱠᱟᱱᱟ, ᱥᱟᱨᱦᱟᱣ ᱜᱮ᱾ ᱞᱮᱠᱤᱱ ᱢᱤᱫᱴᱤᱡ ᱯᱩᱨᱟᱹ ᱵᱷᱟᱨᱚᱛ ᱵᱚᱨᱥᱚ ᱨᱮ ᱚᱱᱠᱟᱱᱟᱜ ᱥᱚᱝᱜᱚᱴᱷᱚᱱ ᱛᱟᱦᱮᱱ ᱢᱟ, ᱡᱟᱦᱟᱸ ᱫᱚ ᱡᱮᱛᱮ ᱦᱚᱲ ᱥᱟᱵ ᱠᱟᱛᱮ ᱤᱫᱤ ᱛᱟᱨᱟ ᱠᱚᱢᱟ, ᱡᱟᱦᱟᱸ ᱫᱚ ᱱᱤᱛᱚᱜ ᱟᱞᱮ ᱞᱮ ᱪᱮᱥᱴᱟ ᱟᱠᱟᱜᱼᱟ᱾ ᱟᱨ ᱟᱥᱟ ᱢᱮᱱᱟᱜᱼᱟ, ᱥᱟᱨᱤᱨ ᱢᱟᱱᱮ ᱦᱚᱲᱢᱚ ᱫᱟᱲᱮ ᱛᱮ ᱡᱩᱫᱤ ᱵᱟᱯᱮ ᱮᱢ ᱫᱟᱲᱮᱭᱟᱜ ᱠᱟᱱᱟ, ᱴᱟᱠᱟ ᱫᱟᱲᱮ ᱛᱮ ᱮᱢᱚᱜ ᱢᱟ᱾ ᱴᱟᱠᱟ ᱫᱟᱲᱮ ᱛᱮ ᱡᱩᱫᱤ ᱵᱟᱯᱮ ᱮᱢ ᱫᱟᱲᱮᱭᱟᱜ ᱠᱟᱱᱟ, ᱵᱩᱫᱷᱤ ᱫᱟᱲᱮ ᱛᱮ ᱮᱢᱚᱜ ᱢᱟ᱾ ᱵᱩᱫᱷᱤ ᱫᱟᱲᱮ ᱡᱩᱫᱤ ᱵᱟᱯᱮ ᱮᱢ ᱫᱟᱲᱮᱭᱟᱜ ᱠᱟᱱ ᱠᱷᱟᱱ, ᱡᱩᱣᱟᱹᱱ ᱠᱚᱲᱟ ᱜᱤᱫᱽᱨᱟᱹ ᱠᱟᱱᱟ ᱯᱮ, ᱠᱩᱲᱤ ᱜᱤᱫᱽᱨᱟᱹ ᱠᱟᱱᱟ ᱯᱮ, ᱫᱮᱞᱟ ᱟᱞᱮ ᱥᱟᱶᱛᱮ ᱠᱟᱹᱢᱤ ᱯᱮ᱾ ᱟᱹᱛᱩ ᱟᱹᱛᱩ ᱵᱚᱱ ᱫᱟᱬᱟᱱᱟ, ᱡᱟᱜᱟᱣ ᱠᱚᱣᱟ ᱵᱚᱱ ᱢᱟᱹᱡᱷᱤ ᱦᱟᱲᱟᱢ ᱠᱚ, ᱟᱵᱚᱣᱟᱜ ᱢᱤᱫᱴᱤᱡ ᱟᱹᱛᱩ ᱫᱤᱥᱚᱢ ᱢᱮᱱᱟᱜᱼᱟ, ᱱᱟᱯᱟᱭ ᱛᱮᱵᱚᱱ ᱠᱟᱹᱢᱤᱭᱟ᱾ ᱥᱟᱨᱤᱨᱤᱠ ᱟᱨ ᱢᱟᱱᱥᱤᱠ ᱟᱨ ᱢᱚᱛᱞᱚᱵ ᱟᱨᱛᱷᱤᱠ, ᱯᱮᱭᱟ ᱫᱟᱲᱮ ᱢᱮᱱᱟᱜᱼᱟ ᱵᱟᱹᱵᱩ, ᱯᱮᱭᱟ ᱫᱟᱲᱮ ᱛᱟᱢ ᱥᱚᱢᱟᱡᱮᱢ ᱥᱮᱵᱟ ᱫᱟᱲᱮᱭᱟᱜᱼᱟ, ᱞᱮᱠᱤᱱ ᱥᱮᱵᱟᱭ ᱢᱮ᱾ ᱟᱢᱟᱜ ᱥᱚᱢᱟᱡᱽ ᱞᱟᱹᱜᱤᱫ ᱫᱚ ᱮᱴᱟᱜ ᱦᱚᱲ ᱥᱮᱵᱟ ᱫᱚ ᱵᱟᱭ ᱦᱤᱡᱩᱜᱼᱟ᱾